ᱡᱚᱛᱚᱱ ᱠᱤᱫᱤᱧᱟ᱾ ᱯᱟᱨᱚᱢᱮᱱ ᱜᱚᱴᱟ ᱵᱚᱪᱷᱚᱨᱮ ᱫᱩᱠ ᱢᱩᱦᱤᱢ ᱚᱠᱛᱮ ᱨᱮᱦᱚᱸ ᱥᱟᱢᱲᱟᱣ ᱠᱤᱫᱤᱧᱟᱢ ᱵᱟᱵᱟ᱾ ᱦᱮ ᱯᱨᱚᱵᱷᱩ, ᱦᱮ ᱡᱤᱥᱩ, ᱟᱢᱤᱧ ᱫᱩᱞᱟᱹᱲᱮᱫ ᱢᱮᱠᱷᱟᱱ ᱤᱧᱟᱹᱜ ᱜᱚᱴᱟ ᱡᱤᱵᱚᱱ ᱛᱮ᱾ ᱟᱢᱤᱧ ᱚᱬᱦᱮᱭᱮᱫ ᱢᱮᱠᱷᱟᱱ, ᱛᱤᱧ ᱛᱩᱞ ᱨᱟᱠᱟᱵᱮᱫ ᱠᱟᱱ, ᱠᱟᱹᱭ ᱫᱚᱥ ᱠᱚᱢ ᱤᱠᱟᱹᱭᱮᱫ ᱛᱤᱧ, ᱥᱩᱛᱩᱜ ᱤᱫᱤᱧ ᱠᱟᱱᱟᱢ ᱫᱤᱱᱟᱹᱢ ᱫᱤᱱ ᱜᱮ᱾ ᱦᱮ ᱯᱨᱚᱵᱷᱩ, ᱦᱮ ᱡᱤᱥᱩ, ᱟᱢᱤᱧ ᱫᱩᱞᱟᱹᱲᱮᱫ ᱢᱮᱠᱷᱟᱱ ᱤᱧᱟᱹᱜ ᱜᱚᱴᱟ ᱡᱤᱵᱚᱱ ᱛᱮ᱾ ᱟᱯᱮ ᱥᱟᱱᱟᱢ ᱠᱚ ᱤᱧ ᱯᱟᱥᱴᱚᱨ ᱵᱟᱱᱮᱥᱣᱚᱨ ᱴᱩᱰᱩ ᱥᱮᱡ ᱠᱷᱚᱱ ᱟᱭᱢᱟ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱛᱮᱦᱮᱧᱟᱜ ᱱᱚᱣᱟ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱟᱵᱚ ᱫᱚ ᱤᱥᱥᱚᱨᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱵᱚᱱ ᱦᱮᱡ ᱠᱟᱱᱟ᱾ ᱟᱨ ᱱᱚᱣᱟ ᱫᱚ ᱟᱹᱰᱤ ᱡᱟᱹᱨᱩᱲᱟᱜ ᱠᱟᱱ ᱜᱮᱭᱟ᱾ ᱮᱱᱛᱮ ᱫᱷᱟᱹᱨᱛᱤ ᱴᱩᱰᱟᱹᱝ ᱨᱮ ᱤᱥᱥᱚᱨᱟᱜ ᱠᱟᱛᱷᱟ ᱡᱩᱫᱤ ᱵᱟᱵᱚᱱ ᱜᱟᱱᱰᱚᱱ, ᱵᱟᱵᱚᱱ ᱟᱸᱡᱚᱢ, ᱛᱚᱵᱮ ᱠᱷᱟᱱ ᱟᱵᱚ ᱫᱚ ᱢᱤᱫᱴᱮᱱ ᱟᱛᱢᱤᱠ ᱡᱤᱭᱚᱱ ᱨᱮ ᱚᱠᱟ ᱞᱮᱠᱟ ᱦᱟᱨᱟᱜ ᱡᱟᱹᱨᱩᱲ ᱠᱟᱱ ᱛᱟᱵᱚᱱᱟ, ᱚᱱᱠᱟ ᱫᱚ ᱵᱟᱵᱚᱱ ᱦᱟᱨᱟᱜ ᱫᱟᱲᱮᱭᱟᱜᱼᱟ᱾ ᱮᱱᱛᱮᱫ ᱡᱤᱣᱤ ᱥᱮᱫ ᱛᱮ ᱦᱟᱨᱟᱜ ᱞᱟᱹᱜᱤᱫ ᱥᱚᱥᱛᱚᱨ ᱠᱟᱛᱷᱟ ᱫᱚ ᱫᱤᱱᱟᱹᱢ ᱦᱤᱞᱳᱜ ᱡᱚᱢᱟᱜ ᱠᱟᱱ ᱛᱟᱵᱚᱱᱟ ᱟᱨ ᱟᱵᱚ ᱫᱚ ᱟᱸᱡᱚᱢ ᱡᱟᱹᱨᱩᱲ ᱠᱟᱱ ᱛᱟᱵᱚᱱᱟ᱾ ᱟᱨ ᱛᱚᱵᱮ ᱟᱹᱱᱤᱡ ᱜᱮ ᱟᱵᱚ ᱫᱚ ᱡᱤᱣᱤ ᱥᱮᱫ ᱛᱮᱵᱚᱱ ᱦᱟᱨᱟᱜᱼᱟ᱾ ᱟᱫᱚ ᱫᱮᱞᱟ ᱮᱸᱰᱮᱠᱷᱟᱱ ᱛᱮᱦᱮᱧᱟᱜ ᱥᱚᱥᱛᱚᱨ ᱠᱟᱛᱷᱟ ᱠᱷᱚᱱ ᱜᱟᱞᱢᱟᱨᱟᱣ ᱞᱟᱦᱟᱨᱮ ᱟᱵᱚ ᱫᱚ ᱢᱤᱫ ᱠᱷᱟᱴᱚ ᱢᱟᱪᱷᱟ ᱵᱚᱱ ᱠᱚᱭ ᱞᱮᱜᱮ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱ ᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱛᱮᱦᱮᱧ ᱟᱞᱮ ᱥᱟᱶᱛᱮ ᱦᱩᱭᱩᱜ ᱢᱮ᱾ ᱟᱞᱮ ᱫᱚ ᱱᱤᱭᱟᱹ ᱚᱠᱛᱮ ᱨᱮ ᱟᱢᱟᱜ ᱠᱟᱛᱷᱟ ᱠᱷᱚᱱ ᱞᱮ ᱜᱟᱱᱰᱚᱱ ᱞᱟᱹᱜᱤᱫᱚᱜ ᱠᱟᱱᱟ᱾ ᱟᱞᱮ ᱡᱚᱛᱚ ᱠᱚ ᱵᱷᱚᱨ ᱞᱮᱢᱮ, ᱟᱢᱨᱮᱱ ᱜᱩᱛᱤ ᱞᱟᱲᱪᱟᱲ ᱢᱮ, ᱟᱸᱡᱚᱢ ᱦᱚᱲ ᱠᱚ ᱵᱷᱚᱨ ᱠᱚᱢᱮ᱾ ᱟᱨ ᱮ ᱵᱟᱵᱟ, ᱟᱞᱮ ᱫᱚ ᱥᱟᱱᱟᱢ ᱟᱠᱚᱴᱟᱜ ᱠᱷᱚᱱ ᱵᱟᱧᱪᱟᱣ ᱞᱮᱢ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱞᱮ ᱟᱸᱡᱚᱢ ᱫᱟᱲᱮᱭᱟᱜ ᱟᱨ ᱚᱱᱟ ᱞᱮᱠᱟ ᱟᱞᱮ ᱫᱚᱞᱮ ᱡᱤᱣᱮᱫ ᱫᱟᱲᱮᱭᱟᱜ᱾ ᱵᱟᱵᱟ, ᱥᱚᱥᱛᱚᱨ ᱠᱟᱛᱷᱟ ᱫᱚ ᱟᱞᱮᱭᱟᱜ ᱡᱤᱣᱤ ᱥᱮᱫ ᱛᱮᱭᱟᱜ ᱡᱚᱢᱟᱜ ᱠᱟᱱᱟ᱾ ᱫᱮ ᱵᱟᱵᱟ, ᱛᱤᱦᱤᱧ ᱡᱮᱢᱚᱱ ᱟᱢᱟᱜ ᱠᱟᱛᱷᱟ ᱟᱸᱡᱚᱢ ᱠᱟᱛᱮ ᱟᱞᱮ ᱫᱚᱞᱮ ᱛᱤᱨᱯᱤᱛᱚᱜ ᱟᱨ ᱡᱤᱣᱤ ᱥᱮᱫ ᱛᱮᱭᱟᱜ ᱡᱤᱭᱚᱱ ᱛᱮ ᱟᱞᱮ ᱫᱚ ᱡᱮᱢᱚᱱ ᱫᱤᱱᱟᱹᱢ ᱦᱤᱞᱳᱜ ᱞᱮ ᱦᱟᱨᱟ ᱤᱫᱤᱜ ᱢᱟ᱾ ᱯᱨᱚᱵᱷᱩ, ᱟᱞᱮ ᱥᱟᱱᱟᱢ ᱠᱚ ᱵᱷᱚᱨ ᱞᱮᱢᱮ᱾ ᱱᱚᱣᱟ ᱞᱮ ᱠᱚᱭ ᱠᱮᱫᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧᱟᱜ ᱵᱟᱭᱵᱮᱞ ᱠᱷᱚᱱ ᱜᱟᱱᱰᱚᱱ ᱞᱟᱹᱜᱤᱫ ᱛᱮ ᱟᱵᱚ ᱫᱚ ᱥᱚᱥᱛᱚᱨ ᱠᱷᱚᱱ ᱢᱤᱫᱴᱮᱱ ᱯᱟᱴ ᱵᱚᱱ ᱯᱟᱲᱦᱟᱣᱟ᱾ ᱟᱨ ᱱᱚᱣᱟ ᱫᱚᱵᱚᱱ ᱧᱟᱢᱮᱫ ᱠᱟᱱᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ 6 ᱦᱟᱹᱴᱤᱧ 24 ᱠᱟᱹᱞᱤ ᱠᱷᱚᱱ 34 ᱠᱟᱹᱞᱤ ᱦᱟᱹᱵᱤᱡ᱾ ᱟᱫᱚᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱫᱚ ᱱᱚᱝᱠᱟ ᱚᱞ ᱠᱟᱱᱟ, ᱚᱠᱚᱭ ᱦᱚᱸ ᱵᱟᱨᱭᱟ ᱠᱤᱥᱟᱹᱬ ᱴᱷᱮᱱ ᱜᱩᱛᱤ ᱚᱦᱚᱭ ᱠᱷᱟᱴᱟᱣ ᱫᱟᱲᱮ ᱞᱮᱱᱟ᱾ ᱮᱱᱛᱮᱫ ᱢᱤᱫ ᱦᱚᱲᱮ ᱫᱩᱞᱟᱹᱲᱤᱭᱟ ᱟᱨ ᱮᱴᱟᱜᱤᱡ ᱫᱚᱭ ᱠᱩᱨᱩᱫᱟᱭᱟ᱾ ᱢᱤᱫ ᱦᱚᱲᱟᱜ ᱮ ᱟᱸᱡᱚᱢ ᱛᱟᱭᱟ ᱟᱨ ᱮᱴᱟᱜᱤᱡ ᱫᱚᱭ ᱱᱤᱝᱜᱷᱟᱣᱮᱭᱟ᱾ ᱤᱥᱚᱨ ᱴᱷᱮᱱ ᱟᱨ ᱫᱷᱚᱱ ᱴᱷᱮᱱ ᱜᱩᱛᱤ ᱚᱦᱚ ᱯᱮ ᱠᱷᱟᱴᱟᱣ ᱫᱟᱲᱮ ᱞᱮᱱᱟ᱾ ᱱᱚᱣᱟ ᱤᱭᱟᱹᱛᱮᱧ ᱢᱮᱛᱟ ᱯᱮ ᱠᱟᱱᱟ, ᱵᱟᱧᱪᱟᱣ ᱛᱟᱦᱮᱱ ᱞᱟᱹᱜᱤᱫ ᱪᱮᱫ ᱯᱮ ᱡᱚᱢᱟ ᱥᱮ ᱪᱮᱫ ᱯᱮ ᱧᱩᱭᱟ ᱥᱮ ᱦᱚᱲᱢᱚ ᱞᱟᱹᱜᱤᱫ ᱪᱮᱫ ᱯᱮ ᱦᱚᱨᱚᱜ ᱵᱟᱸᱫᱮᱭᱟ, ᱚᱱᱟ ᱫᱚ ᱟᱞᱚ ᱯᱮ ᱫᱟᱱᱫᱤᱜᱼᱟ᱾ ᱡᱤᱣᱤ ᱫᱚ ᱮᱠᱮᱱ ᱡᱚᱢ ᱟᱨ ᱧᱩᱭ ᱞᱟᱹᱜᱤᱫ ᱫᱚ ᱵᱟᱝ ᱠᱟᱱᱟ, ᱟᱨ ᱦᱚᱲᱢᱚ ᱦᱚᱸ ᱦᱚᱨᱚᱜ ᱵᱟᱸᱫᱮᱜ ᱞᱟᱹᱜᱤᱫ ᱫᱚ ᱵᱟᱝᱟ᱾ ᱪᱚᱴ ᱨᱮᱱ ᱪᱮᱬᱮ ᱠᱚ ᱵᱮᱸᱜᱮᱫ ᱟᱠᱚ ᱯᱮ, ᱤᱛᱟᱹ ᱦᱚᱸ ᱵᱟᱠᱚ ᱮᱨᱟ ᱟᱨ ᱤᱨ ᱦᱚᱸ ᱵᱟᱠᱚ ᱤᱨᱟ, ᱟᱨ ᱜᱚᱞᱟ ᱨᱮ ᱦᱚᱸ ᱵᱟᱠᱚ ᱫᱚᱦᱚ ᱡᱟᱨᱣᱟᱭᱟ᱾ ᱮᱱ ᱨᱮᱦᱚᱸ ᱟᱯᱮᱨᱮᱱ ᱥᱮᱨᱢᱟ ᱨᱮᱱ ᱵᱟᱵᱟ ᱫᱚᱭ ᱡᱚᱢ ᱚᱪᱚᱭᱮᱫ ᱠᱚᱣᱟ᱾ ᱟᱯᱮ ᱫᱚ ᱪᱮᱫ ᱩᱱᱠᱩ ᱠᱷᱚᱱ ᱵᱟᱹᱲᱛᱤ ᱵᱟᱯᱮ ᱫᱟᱢᱟᱱ ᱜᱮᱭᱟ? ᱟᱯᱮ ᱢᱩᱫᱽᱨᱮ ᱚᱠᱚᱭ ᱪᱤᱱᱛᱟᱹ ᱵᱷᱟᱵᱽᱱᱟ ᱠᱟᱛᱮ ᱟᱡ ᱱᱚᱣᱟ ᱠᱚ ᱨᱮᱭᱟᱜ ᱢᱤᱫ ᱜᱚᱴᱮᱱ ᱞᱮᱠᱟ ᱦᱚᱸ ᱵᱟᱭ ᱥᱟᱡᱽ ᱫᱟᱲᱮᱭᱟᱫᱟ? ᱟᱫᱚ ᱴᱟᱺᱰᱤ ᱨᱮᱭᱟᱜ ᱜᱷᱟᱥ ᱛᱮᱦᱮᱧ ᱚᱠᱟ ᱢᱮᱱᱟᱜ, ᱚᱱᱟ ᱫᱚ ᱜᱟᱯᱟ ᱪᱩᱞᱦᱟᱹ ᱨᱮ ᱠᱷᱟᱫᱽᱞᱮ ᱚᱪᱚᱜ ᱨᱮᱦᱚᱸ, ᱤᱥᱥᱚᱨ ᱱᱚᱝᱠᱟᱭ ᱥᱟᱡᱮᱫ ᱠᱟᱱ ᱠᱷᱟᱱ, ᱮ ᱱᱟᱥᱮ ᱯᱟᱹᱛᱭᱟᱹᱣ ᱠᱚ, ᱩᱱᱨᱮ ᱟᱯᱮ ᱫᱚ ᱪᱮᱫ ᱟᱨᱛᱮᱫ ᱵᱟᱹᱲᱛᱤ ᱵᱟᱭ ᱥᱟᱡᱽ ᱯᱮᱭᱟ? ᱚᱱᱟᱛᱮ ᱪᱮᱫ ᱯᱮ ᱡᱚᱢᱟ ᱥᱮ ᱪᱮᱫ ᱯᱮ ᱧᱩᱭᱟ ᱟᱨ ᱪᱮᱫ ᱯᱮ ᱦᱚᱨᱚᱜ ᱵᱟᱸᱫᱮᱭᱟ, ᱚᱱᱟ ᱨᱮᱭᱟᱜ ᱫᱚ ᱟᱞᱚᱯᱮ ᱫᱟᱹᱱᱫᱤᱜᱼᱟ᱾ ᱵᱚᱸᱜᱟᱱ ᱦᱚᱲ ᱡᱟᱹᱛ ᱨᱮᱱ ᱠᱚᱜᱮ ᱱᱚᱣᱟ ᱠᱚ ᱨᱮᱭᱟᱝ ᱫᱚᱠᱚ ᱧᱟᱢ ᱵᱟᱲᱟᱭᱮᱫ ᱠᱟᱱᱟ᱾ ᱚᱱᱟ ᱪᱷᱟᱰᱟ ᱟᱯᱮᱨᱮᱱ ᱥᱮᱨᱢᱟ ᱨᱮᱱ ᱵᱟᱵᱟ ᱫᱚᱭ ᱵᱟᱰᱟᱭ ᱜᱮᱭᱟ ᱱᱚᱣᱟ ᱠᱚ ᱥᱟᱱᱟᱢᱟᱜ ᱨᱮᱭᱟᱜ ᱡᱟᱹᱨᱩᱲ ᱢᱮᱱᱟᱜ ᱛᱟᱯᱮᱭᱟ ᱢᱮᱱᱛᱮ᱾ ᱢᱮᱱᱠᱷᱟᱱ ᱯᱟᱹᱦᱤᱞ ᱨᱮ ᱟᱯᱮ ᱫᱚ ᱤᱥᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ, ᱮᱸᱰᱮᱠᱷᱟᱱ ᱱᱚᱣᱟ ᱥᱟᱱᱟᱢᱟᱜ ᱯᱮ ᱧᱟᱢᱟ᱾ ᱜᱟᱯᱟ ᱞᱟᱹᱜᱤᱫ ᱫᱚ ᱟᱞᱚᱯᱮ ᱫᱟᱹᱱᱫᱤᱜᱼᱟ, ᱜᱟᱯᱟ ᱨᱮᱭᱟᱜ ᱫᱟᱹᱱᱫᱤ ᱫᱚ ᱜᱟᱯᱟ ᱜᱮ ᱫᱟᱹᱱᱫᱤ ᱚᱪᱚᱣᱟᱭ ᱯᱮ, ᱟᱨ ᱫᱤᱱ ᱛᱮᱫ ᱞᱟᱹᱜᱤᱫ ᱮᱱ ᱦᱤᱞᱳᱜ ᱨᱮᱭᱟᱜ ᱦᱟᱨᱚᱱ ᱜᱮ ᱰᱷᱮᱨᱟ᱾ ᱤᱥᱥᱚᱨ ᱵᱟᱭ ᱥᱟᱨᱦᱟᱣ ᱠᱚᱜ ᱢᱟ, ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧ ᱫᱚ ᱚᱠᱟᱴᱟᱜ ᱜᱟᱞᱢᱟᱨᱟᱣ ᱠᱟᱱ ᱛᱟᱵᱚᱱ, ᱚᱱᱟ ᱨᱮᱭᱟᱜ ᱵᱚᱦᱚᱜ ᱫᱚᱧ ᱫᱚᱦᱚ ᱠᱟᱫᱟ, ᱟᱞᱚᱯᱮ ᱫᱟᱹᱱᱫᱤᱜᱼᱟ᱾ ᱫᱟᱹᱱᱫᱤᱜ ᱵᱟᱵᱚᱫ ᱛᱮ ᱛᱮᱦᱮᱧ ᱫᱚᱵᱚᱱ ᱜᱟᱞᱢᱟᱨᱟᱜᱼᱟ᱾ ᱢᱮᱛᱟᱜ ᱢᱮ, ᱫᱟᱹᱱᱫᱤ ᱠᱷᱚᱱ ᱡᱤᱛ ᱧᱟᱢ ᱵᱟᱵᱚᱫ ᱛᱮ ᱟᱵᱚ ᱫᱚᱵᱚᱱ ᱜᱟᱞᱢᱟᱨᱟᱣᱟ᱾ ᱟᱵᱚᱣᱟᱜ ᱡᱤᱭᱚᱱ ᱨᱮ ᱟᱠᱥᱟᱨ ᱱᱚᱝᱠᱟᱱᱟᱜ ᱥᱮᱵᱚᱱ ᱢᱮᱱ ᱠᱮᱭᱟ, ᱫᱷᱟᱹᱨᱛᱤ ᱨᱮᱭᱟᱜ ᱡᱟᱹᱨᱩᱲᱟᱜ ᱠᱚ ᱛᱤᱱᱨᱮ ᱟᱵᱚᱣᱟᱜ ᱡᱤᱭᱚᱱ ᱨᱮ ᱦᱤᱡᱩᱜ ᱠᱟᱱᱟ, ᱟᱥᱚᱞ ᱡᱟᱹᱨᱩᱲᱟᱜ ᱠᱚ, ᱮᱸᱰᱮᱠᱷᱟᱱ ᱟᱵᱚ ᱫᱚ ᱫᱟᱹᱱᱫᱤᱜ ᱠᱟᱱᱟ ᱵᱚᱱ, ᱟᱵᱚᱣᱟᱜ ᱡᱤᱭᱚᱱ ᱨᱮ ᱫᱟᱹᱱᱫᱤᱜ ᱦᱤᱡᱩᱜ ᱠᱟᱱᱟ᱾ ᱟᱨ ᱱᱚᱣᱟ ᱫᱚ ᱯᱨᱟᱭ ᱡᱚᱛᱚ ᱦᱚᱲ ᱠᱚᱣᱟᱜ ᱡᱤᱭᱚᱱ ᱨᱮ ᱦᱤᱡᱩᱜᱼᱟ᱾ ᱛᱤᱱᱨᱮ ᱟᱵᱚᱣᱟᱜ ᱜᱷᱟᱨᱚᱸᱡᱽ ᱨᱮᱭᱟᱜ ᱡᱟᱹᱨᱩᱲᱟᱜ ᱠᱚ ᱵᱟᱝ ᱯᱩᱨᱟᱹᱜᱼᱟ, ᱜᱤᱫᱽᱨᱟᱹ ᱠᱚ ᱚᱞᱚᱜ ᱯᱟᱲᱦᱟᱣ ᱠᱚ ᱞᱟᱹᱜᱤᱫ ᱚᱠᱟᱴᱟᱜ ᱠᱷᱚᱨᱚᱪ ᱠᱟᱱ ᱚᱱᱟ ᱵᱟᱝ ᱛᱟᱦᱮᱱ ᱛᱟᱵᱚᱱᱟ, ᱥᱮ ᱟᱨ ᱡᱟᱦᱟᱱᱟᱜ ᱢᱩᱥᱠᱤᱞᱟᱜ ᱨᱮᱵᱚᱱ ᱯᱟᱲᱟᱣ ᱞᱮᱱᱠᱷᱟᱱ ᱫᱟᱹᱱᱫᱤ ᱫᱚ ᱟᱡ ᱛᱮᱜᱮ ᱦᱤᱡᱩᱜᱼᱟ᱾ ᱟᱨ ᱱᱚᱣᱟ ᱫᱟᱹᱱᱫᱤ ᱫᱚ ᱛᱟᱠ ᱛᱟᱠ ᱨᱮ ᱤᱥᱥᱚᱨ ᱠᱷᱚᱱ ᱟᱵᱚᱣᱟᱜ ᱫᱷᱮᱭᱟᱱ ᱫᱚᱭ ᱚᱪᱚᱜ ᱛᱟᱵᱚᱱᱟ᱾ ᱟᱨ ᱚᱠᱟᱴᱟᱜ ᱢᱩᱥᱠᱤᱞᱟᱜ ᱠᱟᱱ ᱟᱵᱚᱣᱟᱜ ᱡᱤᱭᱚᱱ ᱨᱮ, ᱚᱱᱟ ᱠᱚ ᱨᱮᱜᱮ ᱟᱵᱚᱣᱟᱜ ᱫᱷᱮᱭᱟᱱ ᱫᱚ ᱠᱮᱱᱫᱨᱤᱛᱚᱜ ᱛᱟᱵᱚᱱᱟ᱾ ᱛᱤᱱᱨᱮ ᱟᱵᱚᱣᱟᱜ ᱡᱤᱭᱚᱱ ᱨᱮ ᱫᱟᱹᱱᱫᱤ ᱦᱤᱡᱩᱜᱼᱟ, ᱮᱸᱰᱮᱠᱷᱟᱱ ᱟᱵᱚᱣᱟᱜ ᱵᱤᱥᱣᱟᱹᱥ ᱫᱚ ᱠᱚᱢᱡᱳᱨᱚᱜ ᱠᱟᱱ ᱛᱟᱵᱚᱱᱟ᱾ ᱟᱨ ᱱᱚᱣᱟ ᱫᱟᱹᱱᱫᱤ ᱥᱮ ᱪᱤᱱᱛᱟᱹ ᱫᱚ ᱱᱩᱱᱟᱹᱜ ᱵᱟᱹᱲᱤᱡᱼᱟ ᱡᱮ ᱢᱤᱫᱴᱮᱱ ᱢᱟᱱᱣᱟ ᱵᱷᱤᱛᱨᱤ ᱵᱷᱤᱛᱨᱤ ᱛᱮ ᱧᱤᱫᱤᱨ ᱡᱮᱞᱮᱠᱟ ᱠᱟᱴ ᱥᱮ ᱮᱴᱟᱜ ᱡᱤᱱᱤᱥ ᱠᱚ ᱠᱷᱚᱞᱟ, ᱦᱩᱛᱤ ᱠᱚ, ᱚᱱᱠᱟ ᱜᱮ ᱢᱟᱱᱣᱟ ᱡᱤᱭᱚᱱ ᱦᱚᱸᱭ ᱠᱷᱚᱞᱮᱫ ᱠᱟᱱᱟ, ᱟᱵᱚᱭ ᱠᱷᱳᱠᱷᱞᱟᱭ ᱵᱮᱱᱟᱣᱮᱫ ᱵᱚᱱ ᱠᱟᱱᱟ᱾ ᱚᱱᱟᱛᱮ ᱵᱟᱭᱵᱮᱞ ᱫᱚᱭ ᱢᱮᱛᱟ ᱵᱚᱱ ᱠᱟᱱᱟ, ᱟᱞᱚᱯᱮ ᱫᱟᱹᱱᱫᱤᱜᱼᱟ᱾ ᱟᱵᱚ ᱫᱚ ᱚᱱᱟ ᱜᱮᱵᱚᱱ ᱯᱟᱲᱦᱟᱣ ᱠᱮᱫᱟ, ᱟᱞᱚᱯᱮ ᱫᱟᱹᱱᱫᱤᱜᱼᱟ᱾ ᱡᱩᱫᱤ ᱟᱵᱚ ᱫᱚ ᱯᱷᱤᱞᱤᱯᱯᱤ ᱠᱚ ᱞᱟᱹᱜᱤᱫ ᱚᱞ ᱟᱠᱟᱱ ᱪᱤᱴᱷᱤ 4ᱟᱜ ᱦᱟᱹᱴᱤᱧ ᱟᱨ 6 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱦᱚᱸ ᱚᱱᱠᱟ ᱜᱮ ᱢᱮᱱᱮᱫ ᱠᱟᱱᱟ, ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ, ᱵᱤᱪᱠᱚᱢ ᱟᱯᱮᱭᱟᱜ ᱡᱚᱛᱚ ᱟᱨᱚᱡᱽ ᱠᱚᱫᱚ ᱠᱚᱭᱡᱚᱝ ᱟᱨ ᱱᱮᱦᱚᱨ ᱟᱛᱮ ᱜᱩᱱ ᱢᱟᱱᱟᱣ ᱡᱚᱦᱟᱨ ᱥᱟᱞᱟᱜ ᱤᱥᱥᱚᱨ ᱵᱟᱰᱟᱭ ᱚᱪᱚᱭᱮ ᱯᱮ᱾ ᱢᱮᱱᱫᱟᱭ, ᱟᱞᱚᱯᱮ ᱫᱟᱱᱫᱚᱜᱼᱟ᱾ ᱦᱤᱱᱫᱤ ᱵᱟᱭᱵᱮᱞ ᱵᱚᱱ ᱯᱟᱲᱦᱟᱣ ᱞᱮᱠᱷᱟᱱ ᱢᱮᱱᱫᱟ, ᱟᱞᱚᱯᱮ ᱪᱤᱱᱛᱟᱹᱜᱼᱟ᱾ ᱚᱱᱟ ᱵᱚᱱ ᱯᱟᱲᱦᱟᱣ ᱧᱟᱢᱮᱫ ᱠᱟᱱᱟ᱾ ᱯᱟᱹᱦᱤᱞ ᱯᱟᱛᱨᱟᱥ 5ᱟᱜ ᱦᱟᱹᱴᱤᱧ ᱟᱨ 7 ᱠᱟᱹᱞᱤ ᱨᱮᱦᱚᱸ ᱱᱚᱝᱠᱟ ᱜᱮᱵᱚᱱ ᱯᱟᱲᱦᱟᱣᱮᱫ ᱠᱟᱱᱟ᱾ ᱢᱮᱱᱫᱟᱭ, ᱟᱯᱮᱭᱟᱜ ᱥᱟᱱᱟᱢ ᱫᱟᱹᱱᱫᱤ ᱩᱱᱤ ᱨᱮ ᱞᱟᱫᱮ ᱜᱤᱰᱤ ᱠᱟᱜ ᱯᱮ, ᱮᱱᱛᱮ ᱩᱱᱤ ᱫᱚ ᱟᱯᱮ ᱨᱮᱭᱟᱝ ᱮ ᱫᱟᱹᱱᱫᱤᱜ ᱠᱟᱱᱟ᱾ ᱥᱚᱥᱛᱚᱨ ᱠᱟᱛᱷᱟ ᱟᱹᱰᱤ ᱯᱩᱥᱴᱟᱹᱣ ᱵᱚᱱ ᱯᱟᱲᱦᱟᱣᱮᱫ ᱠᱟᱱᱟ ᱡᱮ ᱟᱵᱚ ᱫᱚ ᱟᱞᱚᱵᱚᱱ ᱫᱟᱹᱱᱫᱤᱜ, ᱚᱱᱟ ᱵᱟᱵᱚᱫ ᱛᱮ ᱚᱞ ᱠᱟᱱᱟ᱾ ᱟᱨ ᱯᱟᱛᱨᱟᱥ ᱫᱚ ᱢᱮᱱᱮᱫ ᱠᱟᱱᱟ ᱡᱮ ᱤᱥᱥᱚᱨ ᱜᱮ ᱟᱵᱚ ᱞᱟᱹᱜᱤᱫ ᱮ ᱫᱟᱹᱱᱫᱤᱜ ᱠᱟᱱᱟ᱾ ᱟᱫᱚ ᱚᱱᱟ ᱛᱮᱜᱮ ᱟᱵᱚᱣᱟᱜ ᱡᱤᱭᱚᱱ ᱨᱮ ᱡᱩᱫᱤ ᱡᱟᱦᱟᱱ ᱚᱠᱛᱮ ᱨᱮᱜᱮ, ᱡᱟᱦᱟᱱ ᱠᱟᱨᱚᱱ ᱛᱮᱜᱮ ᱫᱟᱹᱱᱫᱤ ᱦᱤᱡᱩᱜ ᱠᱷᱟᱱ, ᱚᱱᱟ ᱫᱚᱵᱚᱱ ᱵᱷᱟᱜᱟᱣ ᱢᱟ ᱵᱟᱲᱮ, ᱚᱱᱟ ᱪᱮᱛᱟᱱ ᱨᱮ ᱡᱮᱢᱚᱱ ᱡᱤᱛ ᱵᱚᱱ ᱧᱟᱢ ᱢᱟ ᱵᱟᱲᱮ᱾ ᱪᱮᱫᱟᱜ ᱵᱟᱝ ᱫᱟᱹᱱᱫᱤ ᱡᱟᱹᱨᱩᱲ ᱠᱟᱱ ᱛᱟᱵᱚᱱᱟ? ᱟᱵᱚ ᱫᱚ ᱱᱚᱰᱮ ᱵᱚᱱ ᱯᱟᱲᱦᱟᱣ ᱠᱮᱫ, ᱚᱸᱰᱮ ᱜᱮ ᱱᱚᱣᱟ ᱨᱮᱭᱟᱜ ᱡᱚᱵᱟᱵ ᱫᱚᱵᱚᱱ ᱧᱟᱢ ᱫᱟᱲᱮᱭᱟᱜ ᱠᱟᱱᱟ᱾ ᱡᱩᱫᱤ 27 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱟᱵᱚ ᱫᱚ ᱱᱚᱣᱟ ᱤᱭᱟᱹᱛᱮ ᱵᱟᱝ ᱫᱟᱹᱱᱫᱤ ᱡᱟᱹᱨᱩᱲ ᱠᱟᱱ ᱛᱟᱵᱚᱱᱟ, ᱮᱱᱛᱮᱫ ᱟᱵᱚ ᱫᱚ ᱫᱟᱹᱱᱫᱤ ᱠᱟᱛᱮ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱚᱸᱰᱮ ᱫᱚ ᱚᱞ ᱠᱟᱱᱟ, ᱟᱨ ᱟᱯᱮ ᱢᱩᱫᱽᱨᱮ ᱚᱠᱚᱭ ᱪᱤᱱᱛᱟᱹ ᱵᱷᱟᱵᱽᱱᱟ ᱠᱟᱛᱮ ᱟᱡ ᱟᱜ ᱡᱤᱣᱤ 1 ᱜᱷᱚᱱᱴᱟ ᱜᱟᱱ, ᱢᱮᱛᱟᱜ ᱢᱮ ᱢᱤᱫ ᱨᱤᱯᱤᱫ ᱜᱟᱱ, ᱮᱴᱟᱜ ᱛᱚᱨᱡᱚᱢᱟ ᱨᱮᱫᱚ ᱚᱞ ᱠᱟᱱᱟ ᱢᱤᱫ ᱨᱤᱯᱤᱫ ᱜᱟᱱ ᱵᱟᱹᱲᱛᱤᱭᱮ ᱫᱚᱦᱚ ᱫᱟᱲᱮ ᱠᱮᱛᱟᱭᱟ᱾ ᱢᱮᱛᱟᱜ ᱢᱮ, ᱟᱵᱚᱣᱟᱜ ᱡᱤᱭᱚᱱ ᱨᱮ ᱟᱵᱚ ᱫᱚ ᱟᱵᱚᱣᱟᱜ ᱢᱤᱫ ᱜᱷᱩᱲᱤ ᱦᱚᱸ ᱵᱟᱵᱚᱱ ᱡᱩᱴᱤᱡ ᱫᱟᱲᱮᱭᱟᱜᱼᱟ᱾ ᱢᱤᱫ ᱨᱤᱯᱤᱫ ᱦᱚᱸ ᱵᱟᱵᱚᱱ ᱡᱩᱴᱤᱡ ᱫᱟᱲᱮᱭᱟᱜᱼᱟ᱾ ᱚᱱᱟ ᱨᱮᱭᱟᱜ ᱢᱚᱛᱞᱚᱵ ᱫᱚ ᱠᱟᱱᱟ, ᱵᱷᱟᱵᱽᱱᱟ ᱠᱟᱛᱮ, ᱪᱤᱱᱛᱟᱹ ᱠᱟᱛᱮ, ᱫᱟᱹᱱᱫᱤ ᱠᱟᱛᱮ ᱟᱵᱚ ᱫᱚ ᱪᱮᱫ ᱜᱮ ᱵᱟᱵᱚᱱ ᱪᱮᱠᱟ ᱫᱟᱲᱮᱭᱟᱜᱼᱟ᱾ ᱚᱱᱟ ᱤᱭᱟᱹ ᱛᱮᱜᱮ ᱢᱚᱡᱟᱜ ᱫᱚ ᱱᱚᱣᱟ ᱠᱟᱱ ᱜᱮᱭᱟ, ᱵᱷᱟᱜᱮᱭᱟᱜ ᱫᱚ ᱱᱚᱣᱟ ᱜᱮ ᱦᱩᱭᱩᱜᱼᱟ, ᱡᱮᱢᱚᱱ ᱟᱞᱚᱵᱚᱱ ᱫᱟᱹᱱᱫᱤᱜ᱾ ᱥᱚᱥᱛᱚᱨ ᱫᱚ ᱚᱱᱠᱟ ᱜᱮ ᱢᱮᱛᱟ ᱵᱚᱱ ᱠᱟᱱᱟ᱾ ᱫᱚᱥᱟᱨᱟᱜ, ᱪᱮᱫᱟᱜ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ? ᱟᱵᱚ ᱫᱚ ᱚᱱᱟ 30 ᱠᱟᱹᱞᱤ ᱨᱮᱵᱚᱱ ᱯᱟᱲᱦᱟᱣ ᱠᱮᱫᱟ, ᱚᱸᱰᱮ ᱫᱚ ᱢᱮᱱᱮᱫ ᱠᱟᱱᱟ, ᱮᱱᱛᱮᱫ ᱛᱤᱱ ᱨᱮᱵᱚᱱ ᱫᱟᱹᱱᱫᱤᱜ ᱠᱟᱱᱟ, ᱟᱵᱚ ᱫᱚ ᱱᱟᱥᱮ ᱯᱟᱹᱛᱭᱟᱹᱣ ᱠᱚᱵᱚᱱ ᱦᱩᱭᱩᱜ ᱠᱟᱱᱟ, ᱚᱞᱯ ᱵᱤᱥᱣᱟᱥᱤ ᱵᱚᱱ ᱦᱩᱭᱩᱜ ᱠᱟᱱᱟ᱾ ᱢᱮᱱᱫᱟᱭ, ᱟᱫᱚ ᱴᱟᱺᱰᱤ ᱨᱮᱭᱟᱜ ᱜᱷᱟᱥ ᱛᱮᱦᱮᱧ ᱚᱠᱟ ᱢᱮᱱᱟᱜ, ᱚᱱᱟ ᱫᱚ ᱜᱟᱯᱟ ᱪᱩᱞᱦᱟᱹ ᱨᱮ ᱠᱷᱟᱫᱽᱞᱮ ᱚᱪᱚᱜ ᱨᱮᱦᱚᱸ, ᱤᱥᱥᱚᱨ ᱱᱚᱝᱠᱟᱭ ᱥᱟᱡᱮᱫ ᱠᱟᱱ ᱠᱷᱟᱱ, ᱮ ᱱᱟᱥᱮ ᱯᱟᱹᱛᱭᱟᱹᱣ ᱠᱚ, ᱩᱱᱨᱮ ᱟᱯᱮ ᱫᱚ ᱪᱮᱫ ᱟᱨ ᱛᱮᱫ ᱵᱟᱹᱲᱛᱤ ᱵᱟᱭ ᱥᱟᱡᱽ ᱯᱮᱭᱟ? ᱡᱩᱫᱤ ᱵᱚᱱ ᱫᱟᱹᱱᱫᱤᱜᱼᱟ, ᱛᱚᱵᱮ ᱟᱵᱚ ᱫᱚ ᱟᱵᱚᱣᱟᱜ ᱯᱟᱹᱛᱭᱟᱹᱣ ᱫᱚ ᱠᱚᱢᱚᱜ ᱠᱟᱱ ᱛᱟᱵᱚᱱᱟ, ᱵᱟᱝ ᱪᱟᱵᱟᱜ ᱠᱟᱱ ᱛᱟᱵᱚᱱᱟ, ᱢᱮᱱᱠᱷᱟᱱ ᱠᱚᱢᱚᱜ ᱠᱟᱱ ᱛᱟᱵᱚᱱᱟ᱾ ᱱᱟᱥᱮ ᱯᱟᱹᱛᱭᱟᱹᱣ ᱠᱚᱵᱚᱱ ᱧᱩᱢᱩᱜᱚᱜ ᱠᱟᱱᱟ᱾ ᱥᱚᱥᱛᱚᱨ ᱨᱮ ᱯᱨᱚᱵᱷᱩ ᱡᱤᱥᱩ ᱢᱟᱹᱥᱤ ᱟᱭᱢᱟ ᱫᱷᱟᱣ ᱪᱮᱞᱟ ᱠᱚ ᱱᱚᱝᱠᱟᱭ ᱢᱮᱛᱟᱫ ᱠᱚᱣᱟ, "ᱮ ᱱᱟᱥᱮ ᱯᱟᱹᱛᱭᱟᱹᱣ ᱠᱚ, ᱪᱮᱫᱟᱜ ᱯᱮ ᱫᱤᱜᱫᱷᱟᱹᱭᱮᱱᱟ?" ᱟᱨ ᱚᱱᱠᱟ ᱞᱮᱠᱟ ᱚᱞ ᱟᱠᱟᱱᱟ᱾ ᱟᱫᱚ ᱪᱤᱱᱛᱟᱹ ᱥᱮ ᱫᱟᱹᱱᱫᱤ ᱫᱚ ᱟᱵᱚ ᱱᱟᱥᱮ ᱯᱟᱹᱛᱭᱟᱹᱣ ᱠᱚᱭ ᱵᱮᱱᱟᱣ ᱵᱚᱱᱟ᱾ ᱟᱫᱚ ᱚᱱᱟ ᱛᱮᱜᱮ ᱟᱵᱚ ᱫᱚ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ᱾ ᱛᱮᱥᱟᱨᱟᱜ, ᱪᱮᱫᱟᱜ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ? ᱟᱵᱚ ᱫᱚ 31 ᱠᱟᱹᱞᱤ ᱟᱨ 32 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱱᱚᱣᱟ ᱵᱚᱱ ᱧᱮᱞᱮᱫ ᱠᱟᱱᱟ, ᱮᱱᱛᱮ ᱫᱟᱹᱱᱫᱤ ᱥᱚᱵᱷᱟᱣ ᱚᱠᱟᱴᱟᱜ ᱠᱟᱱ, ᱪᱤᱱᱛᱟᱹ ᱥᱚᱵᱷᱟᱣ ᱚᱠᱟᱴᱟᱜ ᱠᱟᱱ, ᱱᱚᱣᱟ ᱫᱚ ᱵᱚᱸᱜᱟᱱ ᱡᱟᱹᱛ ᱠᱚᱨᱮ ᱧᱟᱢᱚᱜᱚᱜᱼᱟ᱾ ᱩᱱᱠᱩ ᱜᱮ ᱫᱷᱟᱹᱨᱛᱤ ᱨᱮᱭᱟᱜ ᱡᱤᱱᱤᱥ ᱠᱚ ᱞᱟᱹᱜᱤᱫ ᱠᱚ ᱪᱤᱱᱛᱟᱹᱜᱼᱟ, ᱩᱱᱠᱩ ᱫᱚᱠᱚ ᱫᱟᱹᱱᱫᱤᱜᱼᱟ᱾ ᱟᱨ 30 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱟᱫᱚ ᱴᱟᱺᱰᱤ ᱨᱮᱭᱟᱜ ᱜᱷᱟᱥ, ᱥᱚᱨᱤ, ᱚᱱᱟᱛᱮ ᱪᱮᱫ ᱯᱮ ᱡᱚᱢᱟ ᱥᱮ ᱪᱮᱫ ᱯᱮ ᱧᱩᱭᱟ ᱟᱨ ᱪᱮᱫ ᱯᱮ ᱦᱚᱨᱚᱜ ᱵᱟᱸᱫᱮᱭᱟ, ᱚᱱᱟ ᱨᱮᱭᱟᱜ ᱫᱚ ᱟᱞᱚᱯᱮ ᱫᱟᱹᱱᱫᱤᱜᱼᱟ᱾ ᱵᱚᱸᱜᱟᱱ ᱦᱚᱲ ᱡᱟᱹᱛ ᱨᱮᱱ ᱠᱚᱜᱮ ᱱᱚᱣᱟ ᱠᱚ ᱨᱮᱭᱟᱝ ᱫᱚᱠᱚ ᱧᱟᱢ ᱵᱟᱲᱟᱭᱮᱫ ᱠᱟᱱᱟ᱾ ᱚᱱᱟ ᱪᱷᱟᱰᱟ ᱟᱯᱮ ᱨᱮᱱ ᱥᱮᱨᱢᱟ ᱨᱮᱱ ᱵᱟᱵᱟ ᱫᱚᱭ ᱵᱟᱰᱟᱭ ᱜᱮᱭᱟ ᱡᱮ ᱱᱚᱣᱟ ᱠᱚ ᱥᱟᱱᱟᱢᱟᱜ ᱨᱮᱭᱟᱜ ᱡᱟᱹᱨᱩᱲ ᱢᱮᱱᱟᱜ ᱛᱟᱯᱮᱭᱟ ᱢᱮᱱᱛᱮ᱾ ᱡᱟᱦᱟᱸᱭ ᱠᱚ ᱤᱥᱥᱚᱨ ᱨᱮ ᱵᱟᱠᱚ ᱯᱟᱹᱛᱭᱟᱹᱜ ᱠᱟᱱ, ᱩᱱᱠᱩᱣᱟᱜ ᱥᱚᱵᱷᱟᱣ ᱨᱮᱫᱚ ᱫᱟᱹᱱᱫᱤ ᱥᱚᱵᱷᱟᱣ ᱛᱟᱦᱮᱱᱟ᱾ ᱪᱮᱫᱟᱜ ᱡᱮ ᱤᱥᱥᱚᱨ ᱨᱮᱭᱟᱜ ᱯᱟᱹᱛᱭᱟᱹᱣ ᱵᱟᱹᱱᱩᱜ ᱛᱟᱠᱚᱣᱟ ᱩᱱᱠᱩ ᱫᱚ᱾ ᱟᱨ ᱚᱱᱟ ᱤᱭᱟᱹ ᱛᱮᱜᱮ ᱩᱱᱠᱩ ᱫᱚ ᱟᱠᱚᱣᱟᱜ ᱠᱩᱨᱩᱢᱩᱴᱩ ᱞᱮᱠᱟᱛᱮ, ᱟᱠᱚᱣᱟᱜ ᱢᱩᱥᱠᱤᱞᱟᱜ ᱠᱚ ᱥᱚᱢᱟᱫᱷᱟᱱ ᱨᱮᱭᱟᱜ ᱠᱚ ᱠᱩᱨᱩᱢᱩᱴᱩᱭᱟ᱾ ᱟᱨ ᱛᱤᱱᱨᱮ ᱚᱱᱟ ᱵᱟᱝ ᱥᱚᱢᱟᱫᱷᱟᱱᱚᱜᱼᱟ, ᱟᱫᱚ ᱟᱹᱰᱤ ᱫᱟᱹᱱᱫᱤ ᱨᱮᱠᱚ ᱵᱚᱞᱚᱜᱼᱟ, ᱟᱹᱰᱤ ᱪᱤᱱᱛᱟᱹ ᱨᱮᱠᱚ ᱵᱚᱞᱚᱜᱼᱟ᱾ ᱟᱵᱚ ᱚᱠᱚᱭ ᱫᱚ ᱤᱥᱥᱚᱨ ᱨᱮᱱ ᱦᱚᱲ ᱠᱟᱱ ᱵᱚᱱ, ᱛᱤᱱᱟᱹᱜ ᱫᱚ ᱡᱤᱥᱩ ᱢᱟᱹᱥᱤ ᱨᱮᱵᱚᱱ ᱵᱤᱥᱣᱟᱹᱥ ᱠᱟᱱ ᱥᱮᱵᱚᱱ ᱯᱟᱹᱛᱭᱟᱹᱣ ᱠᱟᱱ, ᱟᱵᱚ ᱫᱚ ᱥᱚᱥᱛᱚᱨ ᱠᱟᱛᱷᱟᱭ ᱢᱮᱛᱟᱵᱚᱱ ᱠᱟᱱᱟ ᱡᱮ ᱟᱵᱚ ᱫᱚ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ᱾ ᱮᱱᱛᱮᱫ ᱛᱤᱨᱮᱵᱚᱱ ᱫᱟᱹᱱᱫᱤᱜᱼᱟ? ᱮᱸᱰᱮᱠᱷᱟᱱ ᱵᱚᱱ ᱫᱟᱹᱱᱫᱤᱜ ᱠᱟᱱ ᱠᱷᱟᱱ ᱵᱚᱱ, ᱛᱚᱵᱮ ᱟᱵᱚ ᱦᱚᱸ ᱟᱵᱚᱣᱟᱜ ᱥᱚᱵᱷᱟᱣ, ᱟᱵᱚᱣᱟᱜ ᱜᱩᱱ ᱠᱚᱫᱚ ᱩᱱᱠᱩ ᱵᱚᱸᱜᱟᱱ ᱡᱟᱹᱛ ᱠᱚ ᱦᱚᱲ ᱠᱚ ᱞᱮᱠᱟ, ᱚᱵᱤᱥᱣᱟᱥᱤ ᱦᱚᱲ ᱠᱚ ᱞᱮᱠᱟ ᱦᱩᱭᱩᱜ ᱠᱟᱱ ᱛᱟᱵᱚᱱᱟ᱾ ᱟᱫᱚ ᱚᱱᱟ ᱤᱭᱟᱹ ᱛᱮᱜᱮ ᱟᱵᱚ ᱫᱚ ᱫᱟᱹᱱᱫᱤᱜ ᱠᱷᱚᱱ ᱵᱟᱧᱪᱟᱣ ᱛᱟᱦᱮᱱ ᱨᱮᱭᱟᱜ ᱡᱟᱹᱨᱩᱲ ᱢᱮᱱᱟᱜᱼᱟ᱾ ᱟᱫᱚ ᱥᱟᱣᱟᱞ ᱫᱚ ᱱᱚᱣᱟ ᱠᱟᱱᱟ ᱡᱮ ᱪᱤᱠᱟ ᱞᱮᱠᱟᱛᱮ ᱟᱵᱚ ᱫᱚ ᱱᱚᱣᱟ ᱫᱟᱹᱱᱫᱤ ᱥᱮ ᱪᱤᱱᱛᱟᱹ ᱵᱷᱟᱵᱽᱱᱟ ᱪᱮᱛᱟᱱ ᱨᱮ ᱡᱤᱛ ᱫᱚᱵᱚᱱ ᱧᱟᱢ ᱫᱟᱲᱮᱭᱟᱜᱼᱟ? ᱪᱤᱠᱟ ᱛᱚᱵᱮ ᱟᱵᱚ ᱫᱚ ᱱᱚᱣᱟ ᱠᱷᱚᱱ ᱵᱚᱱ ᱵᱟᱧᱪᱟᱣ ᱫᱟᱲᱮᱭᱟᱜᱼᱟ? ᱟᱫᱚ ᱡᱩᱫᱤ ᱫᱟᱹᱱᱫᱤᱜ ᱠᱷᱚᱱ ᱥᱮ ᱪᱤᱱᱛᱟᱹ ᱵᱷᱟᱵᱽᱱᱟ ᱪᱮᱛᱟᱱ ᱨᱮ ᱡᱤᱛ ᱧᱟᱢ ᱵᱚᱱ ᱢᱮᱱᱮᱫ ᱠᱟᱱ ᱠᱷᱟᱱ, ᱟᱵᱚ ᱫᱚ ᱛᱮᱦᱮᱧ ᱵᱚᱱ ᱧᱮᱞᱟ, ᱢᱤᱫ ᱵᱟᱨ ᱡᱤᱱᱤᱥ ᱪᱤᱠᱟᱭ ᱦᱩᱭᱩᱜ ᱛᱟᱵᱚᱱᱟ, ᱟᱨ ᱚᱱᱟᱛᱮ ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱯᱮᱭᱟ ᱜᱟᱱ ᱠᱟᱛᱷᱟ ᱵᱚᱱ ᱜᱟᱱᱰᱚᱱᱟ, ᱧᱮᱞᱟ ᱡᱮ ᱚᱱᱟ ᱵᱚᱱ ᱪᱤᱠᱟ ᱞᱮᱠᱷᱟᱱ ᱛᱚᱵᱮ ᱟᱵᱚᱣᱟᱜ ᱡᱤᱭᱚᱱ ᱨᱮ ᱛᱤᱱᱟᱹᱜ ᱫᱟᱹᱱᱫᱤ ᱠᱚ ᱦᱤᱡᱩᱜ, ᱛᱤᱱᱟᱹᱜ ᱵᱷᱟᱵᱽᱱᱟ ᱠᱚ ᱦᱤᱡᱩᱜ ᱥᱮ ᱪᱤᱱᱛᱟᱹ ᱠᱚ ᱦᱤᱡᱩᱜ, ᱚᱱᱟ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱯᱟᱹᱦᱤᱞᱟᱜ, ᱡᱩᱫᱤ 25 ᱠᱟᱹᱞᱤ ᱟᱨ 6 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱡᱤᱱᱤᱥ ᱫᱚᱵᱚᱱ ᱧᱮᱞᱮᱫ ᱠᱟᱱᱟ ᱡᱮ ᱛᱤᱱᱨᱮ ᱟᱵᱚ ᱫᱚ ᱟᱵᱚᱣᱟᱜ ᱫᱟᱢ ᱵᱚᱱ ᱵᱟᱰᱟᱭᱟ, ᱡᱮ ᱟᱵᱚ ᱫᱚᱵᱚᱱ ᱚᱠᱚᱭ ᱠᱟᱱᱟ ᱢᱮᱱᱛᱮ, ᱛᱚᱵᱮ ᱠᱷᱟᱱ ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱚᱸᱰᱮ 25 ᱟᱨ 26 ᱠᱟᱹᱞᱤ ᱨᱮ ᱟᱵᱚ ᱫᱚᱵᱚᱱ ᱯᱟᱲᱦᱟᱣ ᱧᱟᱢᱮᱫ ᱠᱟᱱᱟ ᱡᱮ ᱚᱸᱰᱮ ᱪᱮᱬᱮ ᱠᱚ ᱵᱟᱵᱚᱫ ᱛᱮ ᱚᱞ ᱟᱠᱟᱱᱟ, ᱟᱨ ᱴᱟᱺᱰᱤ ᱨᱮᱭᱟᱜ ᱥᱤᱠᱤᱭᱟᱹᱢ ᱵᱟᱦᱟ ᱠᱚ ᱵᱟᱵᱚᱫ ᱛᱮ ᱚᱞ ᱟᱠᱟᱱᱟ᱾ ᱟᱫᱚ ᱱᱚᱣᱟ ᱠᱚ ᱠᱷᱚᱱ ᱟᱵᱚ ᱫᱚᱵᱚᱱ ᱥᱚᱨᱚᱥ ᱜᱮᱭᱟ ᱢᱮᱱᱛᱮ ᱚᱱᱟ ᱵᱚᱱ ᱯᱟᱲᱦᱟᱣ ᱧᱟᱢᱮᱫ ᱠᱟᱱᱟ᱾ ᱨᱚᱲ ᱨᱮᱭᱟᱜ ᱢᱚᱛᱞᱚᱵ ᱫᱚ ᱠᱟᱱᱟ ᱡᱮ ᱫᱷᱟᱹᱨᱛᱤ ᱨᱮ ᱤᱥᱥᱚᱨ ᱵᱟᱵᱟ ᱛᱤᱱᱟᱹᱜ ᱮ ᱥᱤᱨᱡᱟᱹᱣ ᱟᱠᱟᱫ, ᱚᱱᱟ ᱠᱚ ᱥᱟᱢᱟᱝ ᱨᱮ ᱟᱵᱚᱣᱟᱜ ᱥᱤᱨᱡᱚᱱ ᱫᱚ ᱡᱩᱫᱟᱹ ᱜᱮᱛᱟ ᱵᱚᱱᱟ᱾ ᱟᱨ ᱟᱵᱚᱣᱟᱜ ᱚᱠᱟᱴᱟᱜ ᱫᱟᱢ ᱠᱟᱱ ᱤᱥᱥᱚᱨ ᱵᱟᱵᱟ ᱥᱟᱢᱟᱝ ᱨᱮ, ᱚᱱᱟ ᱫᱚ ᱥᱚᱨᱚᱥ ᱜᱮᱛᱟ ᱵᱚᱱᱟ᱾ ᱡᱩᱫᱤ ᱢᱟᱛᱷᱟᱭᱟᱜ ᱵᱷᱟᱹᱜᱤ ᱥᱚᱢᱵᱟᱫ ᱟᱨ ᱚᱱᱟ ᱨᱮᱭᱟᱜ 10 ᱦᱟᱹᱴᱤᱧ ᱟᱨ 31 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱜᱷᱟᱲᱣᱟ ᱠᱚ ᱵᱟᱵᱚᱫ ᱛᱮ ᱚᱞ ᱟᱠᱟᱱᱟ᱾ ᱚᱸᱰᱮ ᱫᱚ ᱚᱞ ᱠᱟᱱᱟ, "ᱚᱱᱟᱛᱮ ᱟᱞᱚᱯᱮ ᱵᱚᱛᱚᱨᱚᱜᱼᱟ, ᱮᱱᱛᱮ ᱟᱭᱢᱟ ᱟᱭᱢᱟ ᱜᱷᱟᱲᱣᱟ ᱪᱮᱬᱮ ᱠᱚ ᱠᱷᱚᱱ ᱦᱚᱸ ᱟᱯᱮᱭᱟᱜ ᱫᱟᱢ ᱫᱚ ᱵᱟᱹᱲᱛᱤ ᱜᱮᱛᱟ ᱯᱮᱭᱟ᱾" ᱜᱷᱟᱲᱣᱟ ᱠᱚ ᱠᱷᱚᱱ ᱦᱚᱸ ᱟᱵᱚᱣᱟᱜ ᱫᱟᱢ ᱵᱟᱹᱲᱛᱤ ᱜᱮᱛᱟ ᱵᱚᱱᱟ᱾ ᱟᱨ ᱢᱟᱛᱷᱟᱭᱟᱜ ᱵᱷᱟᱹᱜᱤ ᱥᱚᱢᱵᱟᱫ ᱨᱮ ᱚᱠᱟᱴᱟᱜ ᱵᱚᱱ ᱯᱟᱲᱦᱟᱣ ᱠᱮᱫ, ᱚᱱᱟ ᱫᱚ ᱚᱞ ᱠᱟᱱᱟ, ᱪᱮᱬᱮ ᱠᱚ ᱠᱷᱚᱱ ᱟᱵᱚ ᱫᱚᱵᱚᱱ ᱫᱟᱢᱟᱱ ᱜᱮᱭᱟ᱾ ᱚᱱᱟ ᱴᱟᱺᱰᱤ ᱨᱮ ᱢᱮᱱᱟᱜ ᱜᱷᱟᱥ ᱠᱚ ᱥᱮ ᱵᱟᱦᱟ ᱠᱚ, ᱚᱱᱟ ᱠᱚ ᱠᱷᱚᱱ ᱦᱚᱸ ᱟᱵᱚ ᱫᱚᱵᱚᱱ ᱫᱟᱢᱟᱱ ᱜᱮᱭᱟ᱾ ᱟᱵᱚ ᱫᱚᱵᱚᱱ ᱯᱟᱲᱦᱟᱣ ᱧᱟᱢᱮᱫ ᱠᱟᱱᱟ ᱵᱟᱭᱵᱮᱞ ᱨᱮ ᱡᱮ ᱢᱟᱱᱣᱟ ᱥᱤᱨᱡᱚᱱ ᱫᱚ ᱮᱴᱟᱜ ᱥᱤᱨᱡᱚᱱ ᱠᱷᱚᱱ ᱡᱩᱫᱟᱹ ᱜᱮᱭᱟ᱾ ᱛᱤᱱᱟᱹᱜ ᱱᱚᱣᱟ ᱫᱷᱟᱹᱨᱛᱤ ᱨᱮ ᱮᱴᱟᱜ ᱥᱤᱨᱡᱚᱱ ᱢᱮᱱᱟᱜ, ᱪᱟᱦᱮ ᱫᱚ ᱪᱮᱬᱮ ᱠᱚ ᱠᱟᱱ ᱠᱚ, ᱪᱟᱦᱮ ᱫᱚᱠᱚ ᱡᱟᱱᱣᱟᱨ ᱠᱚ ᱠᱟᱱ, ᱪᱟᱦᱮ ᱫᱚ ᱫᱟᱜ ᱡᱟᱱᱣᱟᱨ ᱠᱚ ᱠᱟᱱ, ᱪᱟᱦᱮ ᱫᱚ ᱩᱰᱟᱹᱜ ᱠᱚ, ᱪᱟᱦᱮ ᱫᱚ ᱞᱮᱧᱚᱜ ᱠᱚ, ᱥᱮ ᱫᱟᱬᱟᱱ ᱠᱚ, ᱩᱱᱠᱩ ᱠᱷᱚᱱ ᱟᱵᱚᱣᱟᱜ ᱥᱤᱨᱡᱚᱱ ᱫᱚ ᱡᱩᱫᱟᱹ ᱜᱮᱭᱟ᱾ ᱩᱱᱠᱩ ᱡᱚᱛᱚ ᱠᱚᱫᱚ ᱤᱥᱥᱚᱨ ᱵᱟᱵᱟ ᱟᱭᱟᱜ ᱢᱚᱪᱟ ᱨᱮᱭᱟᱜ ᱠᱟᱛᱷᱟ ᱛᱮᱭ ᱵᱮᱱᱟᱣ ᱠᱮᱫ ᱠᱚᱣᱟ᱾ ᱤᱥᱥᱚᱨ ᱵᱟᱵᱟᱭ ᱢᱮᱱ ᱠᱮᱫᱟ, "ᱪᱮᱬᱮ ᱠᱚᱠᱚ ᱦᱩᱭᱩᱜ ᱢᱟ", ᱟᱫᱚ ᱪᱮᱬᱮ ᱠᱚᱠᱚ ᱦᱩᱭᱱᱟ᱾ ᱤᱥᱥᱚᱨ ᱵᱟᱵᱟᱭ ᱢᱮᱱ ᱠᱮᱫᱟ, "ᱡᱟᱱᱣᱟᱨ ᱠᱚᱠᱚ ᱦᱩᱭᱩᱜ ᱢᱟ", ᱟᱫᱚ ᱡᱟᱱᱣᱟᱨ ᱠᱚᱠᱚ ᱦᱩᱭᱱᱟ᱾ ᱫᱟᱜ ᱨᱮᱱ ᱡᱟᱱᱣᱟᱨ ᱠᱚᱠᱚ ᱦᱩᱭᱩᱜ ᱢᱟ, ᱟᱫᱚ ᱫᱟᱜ ᱨᱮᱱ ᱡᱟᱱᱣᱟᱨ ᱠᱚᱠᱚ ᱦᱩᱭᱱᱟ᱾ ᱟᱨ ᱤᱥᱥᱚᱨ ᱵᱟᱵᱟᱭ ᱢᱮᱱ ᱠᱮᱫᱟ, "ᱫᱟᱨᱮ ᱱᱟᱹᱲᱤ ᱠᱚ ᱦᱩᱭᱩᱜ ᱢᱟ", ᱚᱱᱟ ᱡᱚᱛᱚ ᱠᱚᱜᱮ ᱦᱩᱭᱱᱟ᱾ ᱢᱮᱱᱠᱷᱟᱱ ᱛᱤᱨᱮ ᱤᱥᱥᱚᱨ ᱫᱚ ᱢᱟᱱᱣᱟ ᱵᱮᱱᱟᱣ ᱨᱮᱭᱟᱜ ᱮ ᱜᱚᱴᱟ ᱠᱮᱫᱟ, ᱛᱚᱵᱮ ᱟᱵᱚ ᱫᱚ ᱡᱮᱱᱮᱥᱤᱥ ᱯᱩᱛᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱟᱨ 26, 27, 28 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱵᱚᱱ ᱯᱟᱲᱦᱟᱣ ᱧᱟᱢᱮᱫ ᱠᱟᱱᱟ ᱡᱮ ᱤᱥᱥᱚᱨ ᱵᱟᱵᱟ ᱢᱟᱱᱣᱟ ᱵᱮᱱᱟᱣ ᱠᱚ ᱞᱟᱹᱜᱤᱫ ᱪᱮᱫ ᱞᱮᱠᱟᱭ ᱯᱚᱱᱛᱷᱟ ᱠᱮᱫᱟ ᱢᱮᱱᱛᱮ᱾ ᱟᱵᱚ ᱫᱚ ᱤᱥᱥᱚᱨ ᱵᱟᱵᱟ ᱟᱭᱟᱜ ᱢᱩᱴᱷᱟᱹᱱ ᱟᱨ ᱩᱨᱜᱟᱹᱱ ᱨᱮᱭ ᱵᱮᱱᱟᱣ ᱠᱮᱫ ᱵᱚᱱᱟ᱾ ᱚᱱᱟ ᱠᱷᱚᱱ ᱢᱟᱲᱟᱝ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱮᱴᱟᱜ ᱥᱤᱨᱡᱚᱱ ᱫᱚ ᱤᱥᱥᱚᱨ ᱵᱟᱵᱟ ᱢᱚᱪᱟᱛᱮ ᱥᱤᱨᱡᱟᱹᱣ ᱠᱮᱫ ᱠᱚᱣᱟ ᱡᱟᱱᱣᱟᱨ ᱠᱚ, ᱢᱮᱱᱠᱷᱟᱱ ᱢᱟᱱᱣᱟ ᱫᱚ ᱛᱤ ᱛᱮᱭ ᱵᱮᱱᱟᱣ ᱠᱮᱫ ᱠᱤᱱᱟ᱾ ᱟᱫᱟᱢ ᱦᱟᱥᱟ ᱨᱮᱱᱮ ᱵᱮᱱᱟᱣ ᱠᱮᱫᱮᱭᱟ, ᱟᱨ ᱤᱱᱟᱹ ᱛᱟᱭᱚᱢ ᱛᱮ ᱦᱟᱣᱟ ᱫᱚ ᱟᱫᱟᱢ ᱠᱷᱚᱱ ᱢᱤᱫᱴᱮᱱ ᱯᱟᱸᱡᱟ ᱨᱮ ᱩᱰᱩᱠ ᱠᱮᱫᱟ, ᱚᱱᱟ ᱛᱮᱭ ᱵᱮᱱᱟᱣ ᱠᱮᱫᱮᱭᱟ ᱢᱟᱹᱭᱡᱤᱣᱤ᱾ ᱟᱭᱟᱜ ᱛᱤ ᱠᱤᱱ ᱛᱮ ᱤᱥᱥᱚᱨ ᱵᱟᱵᱟ ᱫᱚ ᱢᱟᱱᱣᱟᱭ ᱥᱤᱨᱡᱟᱹᱣ ᱠᱮᱫ ᱠᱤᱱᱟ, ᱟᱭᱟᱜ ᱢᱩᱴᱷᱟᱹᱱ ᱟᱨ ᱩᱨᱜᱟᱹᱱ ᱨᱮᱜᱮ, ᱟᱨ ᱟᱭᱟᱜ ᱩᱱᱤᱭᱟᱜ ᱢᱟᱱᱣᱟ ᱢᱩ ᱨᱮ ᱟᱭᱟᱜ ᱡᱤᱭᱚᱱ ᱨᱮᱭᱟᱜ ᱥᱟᱦᱮᱫ ᱮ ᱚᱝ ᱮᱫᱟ ᱟᱨ ᱩᱱᱤ ᱫᱚ ᱡᱤᱣᱮᱫ ᱦᱚᱲᱮ ᱵᱮᱱᱟᱣ ᱮᱱᱟ ᱢᱮᱱᱛᱮ᱾ ᱛᱚᱵᱮ ᱢᱟᱱᱣᱟ ᱥᱤᱨᱡᱚᱱ ᱫᱚ ᱮᱴᱟᱜ ᱥᱤᱨᱡᱚᱱ ᱠᱷᱚᱱ ᱟᱹᱰᱤ ᱡᱩᱫᱟᱹ ᱜᱮᱭᱟ᱾ ᱤᱱᱟᱹ ᱪᱷᱟᱰᱟ ᱪᱮᱬᱮ ᱠᱚᱫᱚ ᱤᱥᱚᱨ ᱨᱮᱱ ᱦᱚᱯᱚᱱ ᱟᱨ ᱦᱚᱯᱚᱱ ᱮᱨᱟ ᱫᱚ ᱵᱟᱝ ᱠᱟᱱᱟ ᱠᱚ᱾ ᱢᱮᱱᱠᱷᱟᱱ ᱟᱵᱚ ᱢᱟᱱᱣᱟ ᱠᱚᱫᱚ ᱤᱥᱚᱨ ᱟᱨ ᱤᱥᱚᱨ ᱨᱮᱱ ᱦᱚᱯᱚᱱ ᱟᱨ ᱦᱚᱯᱚᱱ ᱮᱨᱟ ᱠᱚ ᱠᱟᱱᱟ ᱵᱚᱱ᱾ ᱵᱤᱥᱮᱥ ᱠᱟᱭᱛᱮ ᱛᱤᱱᱟᱹᱜ ᱯᱨᱚᱵᱷᱩ ᱡᱤᱥᱩ ᱢᱟᱹᱥᱤ ᱵᱟᱵᱟᱱ ᱥᱟᱶ ᱢᱮᱱ ᱠᱟᱛᱮ ᱵᱚᱱ ᱟᱸᱜᱚᱪ ᱠᱟᱫᱮ, ᱟᱵᱚ ᱫᱚ ᱩᱱᱤ ᱨᱮᱱ ᱦᱚᱯᱚᱱ ᱦᱩᱭᱩᱜ ᱨᱮᱭᱟᱜ ᱮᱠᱛᱤᱭᱟᱹᱨᱤ ᱵᱚᱱ ᱧᱟᱢ ᱟᱠᱟᱫᱟ᱾ ᱤᱱᱟᱹ ᱢᱚᱛᱚ ᱜᱮ ᱵᱟᱝ, ᱟᱵᱚ ᱫᱚ ᱥᱚᱥᱛᱚ ᱠᱟᱛᱷᱟ ᱨᱮᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱥᱟᱶ ᱟᱹᱭᱫᱟᱹᱨᱤ ᱠᱚ ᱠᱟᱱᱟ ᱵᱚᱱ᱾ ᱢᱟᱹᱥᱤ ᱥᱟᱶᱛᱮ, ᱢᱟᱹᱥᱤᱭᱟᱜ ᱚᱠᱟ ᱟᱹᱭᱫᱟᱹᱨᱤ ᱢᱮᱱᱟᱜ ᱵᱟᱵᱟᱣᱟᱜ ᱨᱟᱡᱽ ᱨᱮ, ᱚᱱᱟ ᱥᱚᱸᱜᱮ ᱛᱮ ᱟᱵᱚ ᱦᱚᱸ ᱟᱹᱭᱫᱟᱹᱨᱤ ᱵᱚᱱ ᱧᱟᱢᱟ᱾ ᱡᱩᱫᱤ ᱨᱳᱢᱤ ᱠᱚᱣᱟᱜ ᱪᱤᱴᱷᱤ, ᱚᱱᱟ ᱨᱮᱭᱟᱜ 8 ᱦᱟᱹᱴᱤᱧ ᱟᱨ 17 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱟᱨ ᱜᱤᱫᱽᱨᱟᱹ ᱠᱚᱵᱚᱱ ᱦᱩᱭ ᱟᱠᱟᱱ ᱠᱷᱟᱱ, ᱮᱸᱰᱮᱠᱷᱟᱱ ᱤᱥᱚᱨ ᱟᱡ ᱨᱮᱱ ᱜᱤᱫᱽᱨᱟᱹ ᱠᱚ ᱚᱠᱟᱴᱟᱜ ᱮᱢᱚᱜ ᱨᱮᱭᱟᱜ ᱮ ᱜᱚᱜ ᱟᱠᱟᱫ ᱠᱚ ᱛᱟᱦᱮᱸ ᱠᱟᱱ, ᱟᱵᱚ ᱦᱚᱸ ᱚᱱᱟ ᱵᱚᱱ ᱧᱟᱢᱟ᱾ ᱢᱟᱹᱥᱤ ᱜᱮ ᱤᱥᱚᱨ ᱴᱷᱮᱱ ᱠᱷᱚᱱ ᱚᱱᱟᱭ ᱧᱟᱢᱟ, ᱟᱨ ᱟᱵᱚ ᱦᱚᱸ ᱩᱱᱤ ᱥᱟᱶᱛᱮ ᱚᱱᱟ ᱵᱚᱱ ᱧᱟᱢᱟ᱾ ᱮᱱᱛᱮ ᱢᱟᱹᱥᱤ ᱥᱟᱶᱛᱮ ᱵᱚᱱ ᱦᱟᱨᱠᱮᱛ ᱥᱟᱥᱮᱛ ᱞᱮᱱᱠᱷᱟᱱ, ᱟᱵᱚ ᱦᱚᱸ ᱩᱱᱤ ᱥᱟᱶᱛᱮ ᱴᱷᱚᱱᱚᱠ ᱨᱮᱱ ᱵᱷᱟᱹᱜᱤᱫᱟᱨ ᱵᱚᱱ ᱦᱩᱭᱩᱜᱼᱟ᱾ ᱛᱚᱵᱮ ᱟᱹᱰᱤ ᱯᱩᱥᱴᱟᱹᱣ ᱜᱮᱭᱟ ᱡᱮ ᱢᱟᱹᱥᱤ ᱚᱠᱟᱣᱟᱜ ᱪᱮᱫ ᱠᱚ, ᱢᱟᱹᱥᱤ ᱪᱮᱫ ᱮ ᱧᱟᱢᱟ, ᱩᱱᱤ ᱪᱮᱫ ᱠᱚᱨᱮᱱ ᱵᱷᱟᱹᱜᱤᱫᱟᱨ ᱠᱟᱱᱟᱭ᱾ ᱟᱵᱚ ᱦᱚᱸ ᱤᱥᱚᱨ ᱨᱮᱱ ᱦᱚᱯᱚᱱ ᱠᱟᱱ ᱦᱩᱭᱮ ᱟᱨ ᱩᱱᱤᱭᱟᱜ ᱠᱷᱟᱥ ᱥᱤᱨᱡᱚᱱ ᱠᱟᱱ ᱦᱩᱭᱮ, ᱟᱵᱚ ᱦᱚᱸ ᱚᱱᱟ ᱡᱚᱛᱚ ᱠᱚᱵᱚᱱ ᱧᱟᱢᱟ᱾ ᱢᱮᱱᱠᱷᱟᱱ ᱪᱮᱬᱮ ᱠᱚᱫᱚ ᱱᱚᱣᱟ ᱠᱚᱫᱚ ᱵᱟᱠᱚ ᱧᱟᱢᱟ᱾ ᱟᱨ ᱱᱩᱱᱟᱹᱜ ᱜᱮ ᱵᱟᱝ, ᱛᱤᱨᱮ ᱟᱵᱚ ᱫᱚ ᱱᱟᱣᱟ ᱡᱚᱱᱚᱢ ᱵᱚᱱ ᱧᱟᱢᱮᱫ ᱠᱟᱱᱟ, ᱩᱱ ᱠᱷᱚᱱ ᱤᱥᱚᱨ ᱵᱟᱵᱟ ᱫᱚ ᱟᱵᱚᱨᱮ ᱛᱟᱦᱮᱱᱮ ᱫᱩᱲᱩᱵ ᱠᱟᱱᱟ, ᱟᱵᱚᱨᱮ ᱵᱮᱨᱮᱞᱚᱜ ᱠᱟᱱᱟ᱾ ᱢᱮᱱᱠᱷᱟᱱ ᱪᱮᱬᱮ ᱠᱚ, ᱡᱟᱱᱣᱟᱨ ᱠᱚᱨᱮ ᱫᱚ ᱤᱥᱚᱨ ᱵᱟᱵᱟ ᱫᱚ ᱵᱟᱭ ᱛᱟᱦᱮᱱᱚᱜ ᱠᱟᱱᱟ᱾ ᱛᱚᱵᱮ ᱱᱚᱝᱠᱟ ᱞᱮᱠᱟ ᱛᱮᱵᱚᱱ ᱧᱮᱞᱮᱫ ᱠᱟᱱᱟ, ᱟᱵᱚᱣᱟᱜ ᱫᱟᱢ ᱫᱚ ᱪᱮᱬᱮ ᱠᱷᱚᱱ, ᱵᱟᱦᱟ ᱠᱷᱚᱱ, ᱜᱷᱟᱥ ᱠᱷᱚᱱ ᱟᱨ ᱡᱚᱛᱚ ᱥᱤᱨᱡᱚᱱ ᱠᱷᱚᱱ ᱵᱟᱹᱲᱛᱤ ᱜᱮᱭᱟ᱾ ᱟᱵᱚ ᱫᱚᱵᱚᱱ ᱫᱟᱢᱟᱱ ᱜᱮᱭᱟ᱾ ᱮᱸᱰᱮᱠᱷᱟᱱ ᱪᱮᱬᱮ ᱠᱚ ᱤᱥᱚᱨ ᱵᱟᱵᱟᱭ ᱡᱚᱢ ᱦᱚᱪᱚᱭᱮᱫ ᱠᱚ ᱠᱷᱟᱱ, ᱜᱷᱟᱥ ᱠᱚᱭ ᱥᱟᱡᱽ ᱫᱟᱲᱮᱭᱟᱜ ᱠᱟᱱ ᱠᱷᱟᱱ, ᱵᱟᱦᱟ ᱠᱚᱭ ᱥᱟᱡᱽ ᱫᱟᱲᱮᱭᱟᱜ ᱠᱟᱱ ᱠᱷᱟᱱ, ᱟᱵᱚ ᱦᱚᱸ ᱩᱱᱤ ᱫᱚᱭ ᱪᱤᱠᱟ ᱵᱚᱱᱟ? ᱟᱵᱚ ᱦᱚᱸᱭ ᱮᱢ ᱫᱟᱲᱮᱭᱟᱵᱚᱱᱟ᱾ ᱟᱵᱚ ᱦᱚᱸᱭ ᱥᱟᱸᱡ ᱫᱟᱲᱮᱭᱟᱵᱚᱱᱟ, ᱟᱵᱚ ᱦᱚᱸᱭ ᱡᱚᱢ ᱦᱚᱪᱚ ᱫᱟᱲᱮᱭᱟᱵᱚᱱᱟ᱾ ᱚᱱᱟᱛᱮ ᱫᱟᱹᱸᱫᱤᱜ ᱨᱮᱭᱟᱜ ᱡᱟᱹᱨᱩᱲ ᱫᱚ ᱵᱟᱹᱱᱩᱜᱼᱟ᱾ ᱯᱷᱤᱞᱤᱯᱤ ᱠᱚᱣᱟᱜ ᱪᱤᱴᱷᱤ 4 ᱦᱟᱹᱴᱤᱧ ᱟᱨ 19 ᱠᱟᱹᱞᱤ ᱫᱚᱭ ᱢᱮᱱᱫᱟ, ᱤᱧ ᱨᱮᱱ ᱤᱥᱥᱚᱨ ᱫᱚ ᱟᱡ ᱟᱜ ᱴᱷᱚᱱᱚᱠ ᱛᱮ ᱯᱮᱨᱮᱡ ᱫᱷᱚᱱ ᱞᱮᱠᱟᱛᱮ ᱢᱟᱹᱥᱤ ᱡᱤᱥᱩ ᱦᱚᱛᱮᱛᱮ ᱟᱯᱮᱭᱟᱜ ᱡᱚᱛᱚ ᱴᱩᱱᱴᱟᱭ ᱪᱟᱵᱟᱭ ᱛᱟᱯᱮᱭᱟ᱾ ᱡᱩᱫᱤ ᱤᱥᱥᱚᱨ ᱨᱮᱵᱚᱱ ᱯᱟᱹᱛᱭᱟᱹᱜ ᱠᱟᱱᱟ, ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱᱟ, ᱩᱱᱤ ᱦᱚᱛᱮᱛᱮ ᱟᱵᱚᱣᱟᱜ ᱡᱚᱛᱚ ᱡᱤᱭᱚᱱ ᱨᱮᱭᱟᱜ ᱡᱟᱹᱨᱩᱲᱟᱜ ᱠᱚ, ᱴᱩᱱᱴᱟ ᱠᱚ ᱤᱥᱥᱚᱨ ᱵᱟᱵᱟ ᱫᱚᱭ ᱪᱟᱵᱟᱭ ᱛᱟᱵᱚᱱᱟ᱾ ᱱᱚᱣᱟ ᱥᱚᱥᱛᱚᱨ ᱨᱮᱵᱚᱱ ᱯᱟᱲᱦᱟᱣᱮᱫ ᱠᱟᱱᱟ᱾ ᱟᱫᱚ ᱚᱱᱟ ᱛᱮᱜᱮ ᱫᱟᱹᱸᱫᱤᱜ ᱨᱮᱭᱟᱜ ᱡᱟᱹᱨᱩᱲ ᱫᱚ ᱵᱟᱹᱱᱩᱜᱼᱟ᱾ ᱟᱨ ᱤᱱᱟᱹ ᱠᱟᱛᱮ ᱨᱳᱢᱤ ᱠᱚ ᱪᱤᱴᱷᱤ 8 ᱦᱟᱹᱴᱤᱧ 31 ᱠᱟᱹᱞᱤ ᱟᱨ 32 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱮᱸᱰᱮᱠᱷᱟᱱ ᱱᱚᱣᱟ ᱠᱚ ᱵᱟᱵᱚᱛ ᱨᱮ ᱪᱮᱫ ᱵᱚᱱ ᱢᱮᱱᱟ? ᱤᱥᱥᱚᱨ ᱟᱵᱚ ᱛᱩᱞᱩᱡ ᱢᱮᱱᱟᱭ ᱠᱷᱟᱱ, ᱮᱸᱰᱮᱠᱷᱟᱱ ᱡᱟᱦᱟᱸᱭᱮ ᱦᱟᱹᱱ ᱫᱟᱲᱮ ᱠᱮᱵᱚᱱᱟ? ᱤᱥᱥᱚᱨ ᱫᱚ ᱟᱡ ᱨᱮᱱ ᱦᱚᱯᱚᱱ ᱵᱟᱭ ᱢᱟᱭᱟᱣᱟᱫᱮᱭᱟ, ᱵᱤᱪᱠᱚᱢ ᱟᱵᱚ ᱥᱟᱱᱟᱢ ᱠᱚ ᱞᱟᱹᱜᱤᱫ ᱜᱩᱡᱩᱜ ᱛᱤᱨᱮᱭᱮ ᱮᱢ ᱠᱮᱫᱮᱭᱟ᱾ ᱮᱸᱰᱮᱠᱷᱟᱱ ᱩᱱᱤ ᱫᱚ ᱪᱮᱫ ᱦᱚᱯᱚᱱ ᱥᱟᱶᱛᱮ ᱟᱨ ᱥᱟᱱᱟᱢᱟᱜ ᱠᱚ ᱵᱟᱭ ᱫᱟᱱ ᱟᱵᱚᱱᱟ? ᱱᱚᱰᱮ ᱫᱚ ᱠᱩᱞᱤ ᱠᱟᱱᱟ ᱡᱮ ᱤᱥᱥᱚᱨ ᱵᱟᱵᱟ ᱫᱚ ᱟᱡ ᱨᱮᱱ ᱦᱚᱯᱚᱱ ᱜᱮ ᱟᱵᱚ ᱞᱟᱹᱜᱤᱫ ᱮ ᱮᱢ ᱠᱮᱫᱮᱭᱟ᱾ ᱟᱵᱚᱣᱟᱜ ᱠᱟᱹᱭ ᱠᱚ ᱠᱷᱟᱹᱛᱤᱨ ᱛᱮ ᱩᱱᱤ ᱫᱚᱭ ᱜᱚᱡ ᱮᱱᱟ᱾ ᱮᱸᱰᱮᱠᱷᱟᱱ ᱪᱮᱫ ᱟᱵᱚ ᱫᱚ ᱫᱷᱟᱹᱨᱛᱤ ᱨᱮᱭᱟᱜ ᱡᱟᱹᱨᱩᱲᱟᱜ ᱠᱚ ᱵᱟᱭ ᱮᱢ ᱫᱟᱲᱮᱭᱟᱵᱚᱱᱟ? ᱠᱷᱟᱹᱴᱤ ᱜᱮ ᱮᱢ ᱫᱟᱲᱮᱭᱟᱵᱚᱱᱟ᱾ ᱛᱤᱱᱨᱮ ᱟᱵᱚ ᱫᱚ ᱱᱚᱣᱟ ᱟᱵᱚᱣᱟᱜ ᱫᱟᱢ ᱵᱚᱱ ᱩᱨᱩᱢᱟ, ᱛᱚᱵᱮ ᱠᱷᱟᱱ ᱟᱵᱚ ᱫᱚ ᱪᱮᱫᱠᱟ ᱵᱚᱱ ᱢᱮᱱ ᱠᱮᱭᱟ, ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱢᱮᱱᱠᱷᱟᱱ ᱥᱟᱣᱟᱞ ᱫᱚ ᱠᱟᱱᱟ, ᱟᱵᱚᱣᱟᱜ ᱫᱟᱢ ᱫᱚ ᱪᱤᱠᱟᱹ ᱛᱮᱵᱚᱱ ᱵᱟᱰᱟᱭᱟ? ᱟᱵᱚ ᱫᱚ ᱤᱥᱥᱚᱨ ᱵᱟᱵᱟ ᱥᱟᱢᱟᱝ ᱨᱮ ᱛᱤᱱᱟᱹᱜ ᱵᱚᱱ ᱤᱢᱯᱚᱨᱴᱮᱱᱴ ᱜᱮᱭᱟ ᱢᱮᱱᱛᱮ, ᱟᱵᱚᱣᱟᱜ ᱢᱚᱦᱚᱛᱛᱚ ᱛᱤᱱᱟᱹᱜ ᱡᱟᱹᱥᱛᱤ ᱢᱮᱱᱟᱜᱼᱟ ᱢᱮᱱᱛᱮ ᱪᱤᱠᱟᱹ ᱛᱮᱵᱚᱱ ᱵᱟᱰᱟᱭᱟ? ᱟᱫᱚ ᱚᱱᱟ ᱫᱚ ᱥᱚᱥᱛᱚᱨ ᱠᱟᱛᱷᱟ ᱫᱤᱱᱟᱹᱢ ᱦᱤᱞᱳᱜ ᱵᱚᱱ ᱯᱟᱲᱦᱟᱣ ᱠᱷᱟᱱ ᱟᱵᱚᱣᱟᱜ ᱫᱟᱢ ᱵᱚᱱ ᱵᱟᱰᱟᱭ ᱫᱟᱲᱮᱭᱟᱜᱼᱟ᱾ ᱮᱱᱛᱮ ᱥᱚᱥᱛᱚᱨ ᱠᱟᱛᱷᱟ ᱨᱮ ᱡᱚᱛᱚᱣᱟᱜ ᱫᱚ ᱚᱞ ᱟᱠᱟᱱᱟ᱾ ᱤᱱᱟᱹ ᱪᱷᱟᱰᱟ ᱛᱤᱨᱮ ᱡᱩᱫᱤ ᱟᱵᱚ ᱫᱚᱵᱚᱱ ᱠᱚᱭᱟ, ᱡᱟᱣᱜᱮ ᱠᱚᱭ ᱡᱚᱝ ᱡᱤᱭᱚᱱ ᱵᱚᱱ ᱠᱷᱮᱢᱟᱣᱟ, ᱛᱚᱵᱮ ᱱᱚᱣᱟ ᱛᱮᱦᱚᱸ ᱟᱵᱚᱣᱟᱜ ᱢᱮᱫ ᱢᱟᱨᱥᱟᱞᱚᱜ ᱛᱟᱵᱚᱱᱟ ᱟᱨ ᱟᱵᱚ ᱫᱚ ᱟᱵᱚᱣᱟᱜ ᱫᱟᱢ ᱵᱚᱱ ᱩᱨᱩᱢᱟ ᱡᱮ ᱤᱥᱥᱚᱨ ᱵᱟᱵᱟ ᱥᱟᱢᱟᱝ ᱨᱮ ᱟᱵᱚ ᱫᱚ ᱛᱤᱱᱟᱹᱜ ᱥᱚᱨᱚᱥ ᱦᱚᱲ ᱠᱟᱱᱟ ᱵᱚᱱ ᱢᱮᱱᱛᱮ᱾ ᱡᱩᱫᱤ ᱮᱯᱷᱮᱥᱤ ᱠᱚᱣᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱟᱨ 18 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱡᱮᱢᱚᱱ ᱟᱯᱮᱭᱟᱜ ᱢᱚᱱ ᱨᱮᱭᱟᱜ ᱢᱮᱫ ᱢᱟᱨᱥᱟᱞ ᱚᱪᱚᱜ ᱠᱟᱱ ᱛᱮᱯᱮ ᱵᱟᱰᱟᱭ ᱡᱚᱝ, ᱚᱠᱟ ᱟᱸᱥ ᱞᱟᱹᱜᱤᱫ ᱮ ᱦᱚᱦᱚ ᱠᱟᱱ, ᱚᱱᱟ ᱟᱸᱥ ᱟᱨ ᱥᱚᱱᱚᱛ ᱠᱚ ᱛᱟᱞᱟᱨᱮ ᱩᱱᱤᱭᱟᱜ ᱟᱹᱭᱫᱟᱹᱨᱤ ᱨᱮᱭᱟᱜ ᱴᱷᱚᱱᱚᱠ ᱨᱮᱭᱟᱜ ᱫᱷᱚᱱ ᱫᱚ ᱪᱮᱫ ᱠᱟᱱᱟ ᱢᱮᱱᱛᱮ᱾ ᱱᱚᱰᱮ ᱵᱚᱱ ᱢᱮᱱ ᱠᱟᱱᱟ, ᱯᱟᱲᱦᱟᱣᱮᱫ ᱠᱟᱱᱟ ᱡᱮ ᱢᱮᱫ ᱢᱟᱨᱥᱟᱞᱚᱜ ᱵᱟᱵᱚᱫ ᱛᱮ᱾ ᱟᱫᱚ ᱛᱤᱨᱮᱵᱚᱱ ᱠᱚᱭᱟ? ᱮᱸᱰᱮᱠᱷᱟᱱ ᱟᱵᱚᱣᱟᱜ ᱢᱮᱫ ᱫᱚ, ᱡᱤᱣᱤ ᱛᱮᱭᱟᱜ ᱢᱮᱫ ᱫᱚ ᱢᱟᱨᱥᱟᱞᱚᱜ ᱛᱟᱵᱚᱱᱟ᱾ ᱟᱨ ᱤᱥᱚᱨᱟᱜ ᱦᱚᱦᱚ ᱨᱮ ᱚᱠᱟᱴᱟᱜ ᱟᱵᱚᱣᱟᱜ ᱟᱹᱭᱫᱟᱹᱨᱤ ᱠᱚ ᱢᱮᱱᱟᱜ, ᱚᱱᱟ ᱡᱚᱛᱚ ᱠᱚᱫᱚ ᱵᱚᱱ ᱵᱟᱰᱟᱭ ᱩᱨᱩᱢ ᱫᱟᱲᱮᱭᱟᱜᱼᱟ᱾ ᱟᱫᱚ ᱚᱱᱟ ᱛᱮᱜᱮ ᱡᱟᱣᱜᱮ ᱟᱵᱚ ᱫᱚ ᱠᱚᱭ ᱡᱚᱝ ᱡᱟᱹᱨᱩᱲ ᱠᱟᱱ ᱛᱟᱵᱚᱱᱟ᱾ ᱟᱨ ᱥᱟᱯᱟᱱᱤᱭᱟ ᱯᱩᱛᱷᱤ, ᱥᱟᱯᱟᱱᱤᱭᱟ ᱱᱟᱵᱤᱭᱟᱜ ᱯᱩᱛᱷᱤ, ᱚᱱᱟ ᱨᱮᱭᱟᱜ ᱛᱮᱥᱟᱨ ᱦᱟᱹᱴᱤᱧ 17 ᱠᱟᱹᱞᱤ ᱦᱚᱸ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱯᱨᱚᱵᱷᱩ ᱟᱢᱨᱮᱱ ᱤᱥᱚᱨ ᱫᱚ ᱟᱢ ᱛᱟᱞᱟᱨᱮ ᱢᱮᱱᱟᱭᱟ, ᱥᱣᱟᱝᱤᱡ ᱜᱮ ᱚᱱᱮ ᱩᱱᱤᱭᱮ ᱡᱤᱛᱟᱹᱣ ᱚᱪᱚ᱾ ᱩᱱᱤ ᱫᱚ ᱟᱢ ᱧᱩᱛᱩᱢ ᱛᱮᱭᱮ ᱦᱩᱞᱟᱹᱥᱚᱜᱼᱟ, ᱨᱟᱹᱥᱠᱟᱹ ᱛᱮ ᱟᱡᱟᱜ ᱫᱩᱞᱟᱹᱲᱮ ᱱᱟᱣᱟ ᱟᱨᱚᱭ ᱢᱟ, ᱥᱟᱹᱦᱱᱟᱹᱥ ᱟᱛᱮ ᱟᱢ ᱧᱩᱛᱩᱢ ᱛᱮᱭᱮ ᱦᱩᱞᱟᱹᱥᱚᱜᱼᱟ᱾ ᱱᱚᱰᱮ ᱫᱚᱵᱚᱱ ᱧᱮᱞᱮᱫ ᱠᱟᱱᱟ, ᱟᱵᱚᱣᱟᱜ ᱥᱤᱨᱡᱚᱱ ᱫᱚ ᱱᱩᱱᱟᱹᱜ ᱥᱚᱨᱚᱥᱟ ᱢᱮᱱᱛᱮ, ᱛᱤᱱᱟᱹᱜ ᱥᱚᱨᱚᱥᱟ ᱢᱮᱱᱛᱮ, ᱟᱨ ᱟᱵᱚ ᱫᱚᱣᱟᱜ ᱥᱤᱨᱡᱚᱱ ᱨᱮᱭᱟᱜ ᱫᱟᱢ ᱫᱚ ᱛᱤᱱᱟᱹᱜ ᱢᱟᱨᱟᱝᱟ ᱢᱮᱱᱛᱮ᱾ ᱱᱚᱰᱮ ᱵᱚᱱ ᱯᱟᱲᱦᱟᱣ ᱧᱟᱢᱮᱫ ᱠᱟᱱᱟ ᱡᱮ ᱤᱥᱚᱨ ᱵᱟᱵᱟ ᱫᱚ ᱟᱵᱚ ᱧᱮᱞᱛᱮᱭ ᱦᱩᱞᱟᱹᱥᱚᱜᱼᱟ, ᱩᱱᱤ ᱫᱚᱭ ᱨᱟᱹᱥᱠᱟᱹᱜᱼᱟ᱾ ᱦᱤᱱᱫᱤ ᱵᱟᱭᱵᱮᱞ ᱫᱚ ᱚᱞ ᱠᱟᱱᱟ ᱡᱮ ᱟᱸᱴ ᱟᱲᱟᱝ ᱛᱮᱭ ᱥᱮᱨᱮᱧᱟ, फिर ऊंचे स्वर से गाता हुआ तेरे कारण मगन होगा, ᱚᱱᱠᱟ ᱚᱞ ᱠᱟᱱᱟ᱾ ᱱᱩᱱᱟᱹᱜ ᱥᱚᱨᱚᱥ ᱛᱟᱵᱚᱱᱟ ᱟᱵᱚᱣᱟᱜ ᱥᱤᱨᱡᱚᱱ ᱫᱚ, ᱱᱩᱱᱟᱹᱜ ᱫᱟᱢᱟᱱᱟ ᱵᱚᱱ ᱤᱥᱚᱨ ᱵᱟᱵᱟ ᱥᱟᱢᱟᱝ ᱨᱮ᱾ ᱩᱱᱤ ᱫᱚ ᱛᱤᱨᱮ ᱟᱵᱚᱭ ᱧᱮᱞᱮᱫ ᱵᱚᱱᱟ ᱟᱨ ᱟᱵᱚ ᱫᱚ ᱵᱤᱱ ᱫᱟᱱᱫᱤ ᱡᱤᱭᱚᱱ ᱵᱚᱱ ᱠᱷᱮᱢᱟᱣᱮᱫ ᱠᱟᱱᱟ ᱟᱨ ᱨᱟᱹᱥᱠᱟᱹ ᱛᱮ ᱯᱨᱚᱵᱷᱩ ᱵᱚᱱ ᱥᱮᱵᱟᱣᱟᱭ ᱠᱟᱱᱟ, ᱮᱸᱰᱮᱠᱷᱟᱱ ᱤᱥᱚᱨ ᱵᱟᱵᱟ ᱫᱚ ᱟᱹᱰᱤ ᱟᱸᱴ ᱮ ᱨᱟᱹᱥᱠᱟᱹᱜ ᱠᱟᱱᱟ᱾ ᱟᱫᱚ ᱚᱱᱟ ᱛᱮᱜᱮ ᱡᱩᱫᱤ ᱫᱟᱱᱫᱤ ᱪᱮᱛᱟᱱ ᱨᱮ ᱟᱵᱚ ᱫᱚ ᱡᱤᱛ ᱧᱟᱢ ᱥᱟᱱᱟᱭᱮᱫ ᱵᱚᱱ ᱠᱟᱱᱟ, ᱥᱮ ᱟᱵᱚ ᱫᱚ ᱫᱟᱱᱫᱤ ᱫᱚ ᱵᱷᱟᱜᱟᱣ ᱵᱚᱱ ᱢᱮᱱᱮᱫ ᱠᱟᱱᱟ, ᱛᱚᱵᱮ ᱟᱹᱰᱤ ᱡᱟᱹᱨᱩᱲ ᱠᱟᱱ ᱛᱟᱵᱚᱱᱟ ᱟᱵᱚ ᱫᱚᱵᱚᱱ ᱩᱨᱩᱢᱚᱜ ᱡᱮ ᱟᱵᱚᱣᱟᱜ ᱫᱟᱢ ᱫᱚ ᱤᱥᱚᱨ ᱵᱟᱵᱟ ᱥᱟᱢᱟᱝ ᱨᱮ ᱛᱤᱱᱟᱹᱜ ᱢᱮᱱᱟᱜᱼᱟ ᱢᱮᱱᱛᱮ᱾ ᱫᱷᱟᱹᱨᱛᱤ ᱨᱮ ᱢᱩᱥᱠᱤᱞᱟᱜ ᱫᱚ ᱦᱤᱡᱩᱜ ᱜᱮᱭᱟ, ᱢᱮᱱᱠᱷᱟᱱ ᱢᱩᱥᱠᱤᱞᱟᱜ ᱛᱟᱞᱟ ᱨᱮᱜᱮ ᱟᱵᱚ ᱫᱚ ᱚᱱᱟ ᱠᱚ ᱪᱤᱠᱟᱹᱭ ᱦᱩᱭᱩᱜ ᱛᱟᱵᱚᱱᱟ, ᱡᱤᱛ ᱧᱟᱢ ᱡᱟᱹᱨᱩᱲ ᱛᱟᱵᱚᱱᱟ᱾ ᱪᱤᱱᱛᱟᱹ ᱦᱚᱸ ᱦᱤᱡᱩᱜ ᱜᱮᱭᱟ ᱛᱟᱠ ᱛᱟᱠ ᱨᱮ, ᱢᱮᱱᱠᱷᱟᱱ ᱚᱱᱟ ᱪᱤᱱᱛᱟᱹ ᱠᱚ ᱪᱮᱛᱟᱱ ᱨᱮ ᱡᱤᱛ ᱧᱟᱢ ᱡᱟᱹᱨᱩᱲ ᱜᱮᱭᱟ᱾ ᱢᱮᱱᱟᱠᱚ, ᱪᱮᱬᱮ ᱡᱩᱫᱤ ᱵᱚᱦᱚᱜ ᱪᱮᱛᱟᱱ ᱛᱮ ᱩᱰᱟᱹᱜ ᱠᱷᱟᱱ, ᱩᱰᱟᱹᱣ ᱦᱚᱪᱚᱣᱟᱭ ᱢᱮ, ᱢᱮᱱᱠᱷᱟᱱ ᱛᱩᱠᱟᱹ ᱟᱞᱚᱢ ᱵᱮᱱᱟᱣ ᱦᱚᱪᱚᱭᱟ, ᱟᱢᱟᱜ ᱵᱚᱦᱚᱜ ᱨᱮ ᱛᱩᱠᱟᱹ ᱟᱞᱚᱢ ᱵᱮᱱᱟᱣ ᱦᱚᱪᱚᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱪᱤᱱᱛᱟᱹ ᱠᱚᱫᱚ ᱦᱤᱡᱩᱜ ᱜᱮᱭᱟ, ᱵᱷᱟᱵᱽᱱᱟ ᱠᱚ ᱦᱤᱡᱩᱜ ᱜᱮᱭᱟ, ᱫᱟᱱᱫᱤ ᱦᱤᱡᱩᱜ ᱜᱮᱭᱟ ᱱᱚᱣᱟ ᱫᱷᱟᱹᱨᱛᱤ ᱨᱮ ᱛᱟᱦᱮᱱ ᱵᱷᱳᱨ, ᱢᱮᱱᱠᱷᱟᱱ ᱚᱱᱟ ᱨᱮᱭᱟᱜ ᱛᱩᱠᱟᱹ, ᱚᱱᱟ ᱪᱤᱱᱛᱟᱹ ᱫᱚ ᱡᱮᱢᱚᱱ ᱟᱵᱚᱣᱟᱜ ᱵᱚᱦᱚᱜ ᱨᱮ ᱟᱞᱚᱭ ᱰᱮᱨᱟᱜ, ᱟᱵᱚᱣᱟᱜ ᱡᱤᱭᱚᱱ ᱨᱮ ᱟᱞᱚᱭ ᱰᱮᱨᱟᱜ, ᱟᱵᱚᱣᱟᱜ ᱡᱤᱭᱚᱱ ᱡᱮᱢᱚᱱ ᱟᱞᱚᱭ ᱜᱚᱵᱚᱞ ᱛᱟᱵᱚᱱ, ᱟᱵᱚ ᱫᱚ ᱚᱱᱠᱟ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱫᱚᱥᱟᱨᱟᱜ, ᱪᱤᱱᱛᱟᱹ ᱥᱮ ᱫᱟᱹᱱᱫᱤ ᱪᱮᱛᱟᱱ ᱨᱮ ᱡᱤᱛ ᱧᱟᱢ ᱞᱟᱹᱜᱤᱫ ᱫᱚ ᱟᱨ ᱪᱮᱫ ᱪᱮᱠᱟᱭ ᱡᱟᱹᱨᱩᱲ ᱠᱟᱱ ᱛᱟᱵᱚᱱᱟ? ᱟᱵᱚ ᱫᱚ ᱤᱥᱚᱨᱟᱜ ᱩᱯᱟᱹᱭ ᱨᱮ ᱫᱷᱮᱭᱟᱱ ᱠᱮᱱᱫᱨᱤᱛ ᱡᱟᱹᱨᱩᱲ ᱠᱟᱱ ᱛᱟᱵᱚᱱᱟ᱾ ᱟᱵᱚ ᱫᱚ ᱛᱤᱱᱨᱮ ᱤᱥᱚᱨ ᱵᱟᱵᱟᱭ ᱪᱮᱫ ᱠᱚᱭ ᱩᱯᱟᱹᱭ ᱟᱵᱚᱱ ᱠᱟᱱᱟ, ᱪᱮᱫ ᱮ ᱩᱯᱟᱹᱭ ᱫᱟᱲᱮᱭᱟᱵᱚᱱᱟ, ᱚᱱᱟ ᱟᱵᱚ ᱫᱚᱵᱚᱱ ᱫᱷᱮᱭᱟᱱᱟᱜᱼᱟ, ᱮᱸᱰᱮᱠᱷᱟᱱ ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱟᱵᱚ ᱫᱚ ᱢᱟᱛᱷᱟᱭ ᱚᱱᱟ ᱨᱮᱭᱟᱜ 6 ᱦᱟᱹᱴᱤᱧ 26 ᱠᱟᱹᱞᱤ ᱟᱨ 28 ᱠᱷᱚᱱ 30 ᱠᱟᱹᱞᱤ ᱨᱮ ᱟᱵᱚ ᱫᱚᱵᱚᱱ ᱯᱟᱲᱦᱟᱣ ᱠᱮᱫᱟ᱾ ᱟᱨ ᱢᱤᱫ ᱫᱚᱢ ᱤᱧ ᱯᱟᱲᱦᱟᱣ ᱵᱚᱱᱟ᱾ ᱪᱷᱚᱴ ᱨᱮᱱ ᱪᱮᱬᱮ ᱠᱚ ᱵᱮᱸᱜᱮᱫ ᱟᱠᱚ ᱯᱮ, ᱤᱛᱟᱹ ᱦᱚᱸ ᱵᱟᱠᱚ ᱮᱨᱟ ᱟᱨ ᱤᱨ ᱦᱚᱸ ᱵᱟᱠᱚ ᱤᱨᱟ ᱟᱨ ᱜᱚᱞᱟ ᱨᱮ, ᱥᱚᱨᱤ, ᱦᱚᱸ ᱵᱟᱠᱚ ᱫᱚᱦᱚ ᱡᱟᱨᱣᱟᱭᱟ᱾ ᱮᱱ ᱨᱮᱦᱚᱸ ᱟᱯᱮᱨᱮᱱ ᱥᱮᱨᱢᱟ ᱨᱮᱱ ᱵᱟᱵᱟ ᱫᱚᱭ ᱡᱚᱢ ᱦᱚᱪᱚᱭᱮᱫ ᱠᱚᱣᱟ᱾ ᱟᱯᱮ ᱫᱚ ᱪᱮᱫ ᱩᱱᱠᱩ ᱠᱷᱚᱱ ᱵᱟᱹᱲᱛᱤ ᱵᱟᱯᱮ ᱫᱟᱢᱟᱱ ᱜᱮᱭᱟ? ᱦᱚᱨᱚᱜ ᱵᱟᱸᱫᱮᱜ ᱞᱟᱹᱜᱤᱫ ᱪᱮᱫᱟᱜ ᱯᱮ ᱫᱟᱹᱱᱫᱤᱜ ᱠᱟᱱᱟ? ᱴᱟᱺᱰᱤ ᱨᱮ ᱢᱮᱱᱟᱜ ᱵᱟᱦᱟ ᱠᱚ ᱨᱮᱭᱟᱜ ᱦᱩᱫᱤᱥ ᱯᱮ, ᱪᱮᱫ ᱞᱮᱠᱟᱛᱮ ᱦᱟᱨᱟᱜ ᱠᱟᱱᱟ ᱢᱮᱱᱛᱮ᱾ ᱚᱱᱟ ᱫᱚ ᱵᱟᱠᱚ ᱠᱟᱹᱢᱤᱭᱟ ᱟᱨ ᱥᱩᱛᱟᱹᱢ ᱦᱚᱸ ᱵᱟᱠᱚ ᱛᱟᱠᱚᱭᱟ᱾ ᱢᱮᱱᱠᱷᱟᱱ ᱤᱧᱤᱧ ᱢᱮᱛᱟᱯᱮ ᱠᱟᱱᱟ, ᱥᱚᱞᱚᱢᱚᱱ ᱨᱟᱡᱽ ᱫᱚ ᱩᱱᱟᱹᱜ ᱡᱟᱜ ᱡᱚᱢᱚᱠᱮ ᱛᱟᱦᱮᱸ ᱠᱟᱱ ᱨᱮᱦᱚᱸ, ᱱᱚᱣᱟ ᱠᱚ ᱨᱮᱭᱟᱜ ᱢᱤᱫ ᱜᱚᱴᱮᱱ ᱞᱮᱠᱟ ᱦᱚᱸ ᱵᱟᱭ ᱥᱟᱡᱽ ᱫᱟᱲᱮᱭᱟᱫᱟ᱾ ᱟᱫᱚ ᱴᱟᱺᱰᱤ ᱨᱮᱭᱟᱜ ᱜᱷᱟᱥ ᱛᱮᱦᱮᱧ ᱚᱠᱟ ᱢᱮᱱᱟᱜ, ᱚᱱᱟ ᱫᱚ ᱜᱟᱯᱟ ᱪᱩᱞᱦᱟᱹ ᱨᱮ ᱠᱷᱟᱫᱽᱞᱮ ᱚᱪᱚᱜ ᱨᱮᱦᱚᱸ, ᱤᱥᱥᱚᱨ ᱱᱚᱝᱠᱟᱭ ᱥᱟᱡᱮᱫ ᱠᱟᱱ ᱠᱷᱟᱱ, ᱮ ᱱᱟᱥᱮ ᱯᱟᱹᱛᱭᱟᱹᱣ ᱠᱚ, ᱩᱱᱨᱮ ᱟᱯᱮ ᱫᱚ ᱪᱮᱫ ᱟᱨᱛᱮᱫ ᱵᱟᱹᱲᱛᱤ ᱵᱟᱭ ᱥᱟᱡᱽ ᱯᱮᱭᱟ? ᱱᱚᱰᱮ ᱫᱚᱵᱚᱱ ᱧᱮᱞᱮᱫ ᱠᱟᱱᱟ, ᱤᱥᱥᱚᱨ ᱵᱟᱵᱟ ᱪᱮᱬᱮ ᱠᱚᱭ ᱩᱯᱟᱹᱭ ᱠᱚ ᱠᱟᱱᱟ᱾ ᱤᱥᱥᱚᱨ ᱵᱟᱵᱟ ᱴᱟᱺᱰᱤ ᱨᱮᱭᱟᱜ ᱵᱟᱦᱟ ᱠᱚ ᱪᱤᱠᱟᱛᱮ ᱦᱟᱨᱟᱜᱼᱟ, ᱪᱤᱠᱟᱛᱮ ᱢᱚᱡᱽ ᱧᱮᱞᱚᱜᱼᱟ, ᱚᱱᱟᱭ ᱵᱟᱵᱚᱫ ᱛᱮ ᱦᱩᱫᱤᱥᱮᱫ ᱠᱟᱱᱟ᱾ ᱮᱸᱰᱮᱠᱷᱟᱱ ᱪᱮᱫ ᱟᱵᱚ ᱞᱟᱹᱜᱤᱫ ᱵᱟᱭ ᱚᱱᱠᱟᱭᱟ? ᱤᱥᱥᱚᱨ ᱵᱟᱵᱟ ᱫᱚ ᱟᱵᱚ ᱞᱟᱹᱜᱤᱫ ᱦᱚᱸ ᱚᱱᱠᱟ ᱜᱮ ᱩᱯᱟᱹᱭᱟ᱾ ᱟᱫᱚ ᱚᱱᱟ ᱛᱮᱜᱮ ᱟᱵᱚ ᱫᱚ ᱩᱱᱤ ᱚᱠᱟᱭ ᱩᱯᱟᱹᱭ ᱫᱟᱲᱮᱭᱟᱜᱼᱟ, ᱟᱵᱚ ᱪᱮᱫ ᱮ ᱩᱯᱟᱹᱭ ᱫᱟᱲᱮᱭᱟᱵᱚᱱᱟ, ᱚᱱᱟᱜᱮ ᱟᱵᱚ ᱫᱚ ᱫᱷᱮᱭᱟᱱᱟᱜ ᱡᱟᱹᱨᱩᱲ ᱠᱟᱱ ᱛᱟᱵᱚᱱᱟ᱾ ᱟᱵᱚ ᱫᱚ ᱤᱵᱨᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ 3 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱟᱭᱟᱜ ᱠᱟᱛᱷᱟ ᱛᱮ, ᱟᱭᱟᱜ ᱫᱟᱲᱮᱭᱟᱱ ᱠᱟᱛᱷᱟ ᱛᱮ ᱡᱚᱛᱚᱣᱟᱜ ᱮ ᱥᱟᱢᱲᱟᱣᱮᱫ ᱠᱟᱱᱟ᱾ ᱚᱸᱰᱮ ᱫᱚ ᱚᱞ ᱠᱟᱱᱟ, ᱤᱥᱚᱨᱟᱜ ᱥᱟᱱᱟᱢ ᱜᱩᱱ ᱠᱚ ᱩᱱᱤ ᱦᱚᱯᱚᱱ ᱛᱮᱫ ᱨᱮᱜᱮ ᱢᱮᱱᱟᱜᱼᱟ᱾ ᱟᱨ ᱦᱚᱯᱚᱱ ᱛᱮᱫ ᱠᱟᱱ ᱜᱮᱭᱟᱭ ᱤᱥᱚᱨ ᱨᱮᱱ ᱯᱩᱨᱟᱹ ᱱᱚᱢᱩᱱᱟ ᱫᱚ᱾ ᱦᱚᱯᱚᱱ ᱫᱚ ᱟᱡᱟᱜ ᱮᱠᱛᱤᱭᱟᱹᱨᱤᱭᱟᱱᱟᱜ ᱠᱟᱛᱷᱟ ᱛᱮ ᱡᱚᱛᱚᱣᱟᱜ ᱮ ᱪᱟᱞᱟᱣᱮᱫ ᱠᱟᱱᱟ᱾ ᱦᱚᱯᱚᱱ ᱛᱮᱫ, ᱢᱮᱛᱟᱜ ᱢᱮ ᱯᱨᱚᱵᱷᱩ ᱡᱤᱥᱩ ᱢᱟᱹᱥᱤ ᱫᱚ ᱟᱭᱟᱜ ᱮᱠᱛᱤᱭᱟᱹᱨᱤᱭᱟᱱᱟᱜ ᱠᱟᱛᱷᱟ, ᱫᱟᱲᱮᱭᱟᱱᱟᱜ ᱠᱟᱛᱷᱟ ᱛᱮ ᱡᱚᱛᱚᱣᱟᱜ ᱮ ᱪᱟᱞᱟᱣᱮᱫ ᱠᱟᱱᱟ᱾ ᱚᱱᱟᱛᱮ ᱟᱵᱚᱣᱟᱜ ᱡᱟᱹᱨᱩᱲᱟᱜ ᱦᱚᱸ ᱩᱱᱤ ᱫᱚᱭ ᱮᱢ ᱫᱟᱲᱮᱭᱟᱜᱼᱟ, ᱚᱱᱟ ᱫᱚᱭ ᱯᱩᱨᱟᱹᱣ ᱫᱟᱲᱮᱭᱟᱵᱚᱱᱟ᱾ ᱵᱟᱥ ᱟᱵᱚ ᱫᱚ ᱩᱱᱤᱭᱟᱜ ᱚᱠᱟᱴᱟᱜ ᱩᱯᱟᱹᱭ ᱠᱟᱱ, ᱚᱱᱟᱨᱮ ᱫᱷᱮᱭᱟᱱᱟᱜ ᱦᱩᱭᱩᱜ ᱛᱟᱵᱚᱱᱟ ᱟᱨ ᱚᱱᱟᱨᱮ ᱟᱥ ᱥᱟᱞᱟᱜ ᱟᱵᱚ ᱫᱚ ᱡᱤᱣᱮᱫᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱯᱚᱥᱛᱚᱞ ᱠᱟᱹᱢᱤ ᱯᱩᱛᱷᱤ ᱟᱨ 17 ᱦᱟᱹᱴᱤᱧ 25ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ, ᱩᱱᱤ ᱫᱚ ᱡᱟᱦᱟᱱ ᱨᱮᱸᱜᱮᱡ ᱵᱟᱹᱱᱩᱜ ᱛᱟᱭᱟ, ᱚᱱᱟᱛᱮ ᱢᱟᱱᱣᱟ ᱠᱚᱣᱟᱜ ᱛᱤᱛᱮ ᱯᱩᱡᱟᱹ ᱦᱟᱛᱟᱣ ᱦᱚᱸ ᱵᱟᱝ ᱡᱟᱹᱨᱩᱲᱟᱭᱟ᱾ ᱮᱱᱛᱮ ᱩᱱᱤᱜᱮ ᱥᱟᱱᱟᱢ ᱢᱟᱱᱣᱟ ᱠᱚ ᱡᱤᱣᱤ, ᱥᱟᱦᱮᱫ ᱟᱨ ᱮᱴᱟᱜ ᱡᱚᱛᱚᱣᱟᱜ ᱠᱚᱭ ᱫᱟᱱ ᱟᱠᱚ ᱠᱟᱱᱟ᱾ ᱤᱥᱚᱨ ᱵᱟᱵᱟ ᱫᱚ ᱟᱵᱚ ᱡᱤᱣᱤ ᱮᱢᱟᱵᱚᱱ ᱠᱟᱱᱟ, ᱥᱟᱦᱮᱫ ᱮᱢᱟᱵᱚᱱ ᱠᱟᱱᱟ ᱟᱨ ᱮᱴᱟᱜ ᱡᱚᱛᱚᱣᱟᱜ ᱠᱚᱭ ᱫᱟᱱ ᱟᱵᱚᱱᱟ᱾ ᱚᱱᱠᱟ ᱥᱚᱥᱛᱚᱨ ᱠᱟᱛᱷᱟ ᱨᱮᱵᱚᱱ ᱯᱟᱲᱦᱟᱣᱮᱫ ᱠᱟᱱᱟ᱾ ᱟᱫᱚ ᱮᱸᱰᱮᱠᱷᱟᱱ ᱫᱮᱞᱟ ᱟᱵᱚ ᱫᱚ ᱟᱵᱚᱣᱟᱜ ᱡᱤᱭᱚᱱ ᱨᱮ ᱫᱟᱹᱱᱫᱤ ᱫᱚᱵᱚᱱ ᱪᱟᱵᱟᱭ ᱢᱟ᱾ ᱟᱨ ᱤᱥᱚᱨ ᱵᱟᱵᱟ ᱫᱤᱱᱟᱹᱢ ᱦᱤᱞᱳᱜ ᱞᱟᱹᱜᱤᱫ ᱚᱠᱟ ᱩᱯᱟᱹᱭ ᱮᱢ ᱠᱟᱫ ᱵᱚᱱ ᱟᱨ ᱚᱠᱟᱭ ᱮᱢ ᱫᱟᱲᱮᱭᱟᱵᱚᱱ, ᱟᱵᱚ ᱫᱚ ᱚᱱᱟ ᱵᱚᱱ ᱫᱷᱮᱭᱟᱱᱟᱜ ᱢᱟ᱾ ᱛᱤᱱᱨᱮ ᱟᱵᱚ ᱫᱚ ᱤᱥᱚᱨᱟᱜ ᱩᱯᱟᱹᱭ ᱵᱟᱵᱚᱫ ᱛᱮᱵᱚᱱ ᱜᱟᱸᱰᱚᱱᱟ ᱟᱨ ᱚᱱᱟ ᱞᱮᱠᱟ ᱟᱵᱚ ᱫᱚᱵᱚᱱ ᱡᱤᱣᱮᱫᱚᱜᱼᱟ, ᱟᱹᱰᱤ ᱦᱟᱦᱟᱲᱟ ᱞᱮᱠᱟᱛᱮ ᱟᱵᱚᱣᱟᱜ ᱡᱤᱭᱚᱱ ᱨᱮᱭᱟᱜ ᱡᱚᱛᱚ ᱡᱟᱹᱨᱩᱲᱟᱜ ᱫᱚᱵᱚᱱ ᱧᱮᱞ ᱩᱨᱩᱢ ᱫᱟᱲᱮᱭᱟᱜᱼᱟ᱾ ᱥᱮᱨᱮᱧ ᱚᱞᱚᱜ ᱠᱚᱠᱚ ᱢᱮᱱᱮᱫ ᱠᱟᱱᱟ ᱡᱮ, ᱵᱤᱰᱟᱹᱣ ᱟᱴᱠᱟᱨ ᱯᱮ, ᱤᱥᱚᱨ ᱫᱚ ᱛᱤᱱᱟᱹᱜ ᱮ ᱵᱷᱟᱜᱮᱭᱟ ᱢᱮᱱᱛᱮ᱾ ᱥᱮᱨᱮᱧ ᱚᱞᱚᱜ ᱫᱚ ᱱᱚᱣᱟ ᱦᱚᱸᱭ ᱢᱮᱱᱮᱫ ᱠᱟᱱᱟ ᱡᱮ, ᱤᱧ ᱫᱚ ᱡᱩᱣᱟᱹᱱᱤᱧ ᱛᱟᱦᱮᱸ ᱠᱟᱱᱟ ᱟᱨᱤᱧ ᱦᱟᱲᱟᱢ ᱮᱱᱟ, ᱢᱮᱱᱠᱷᱟᱱ ᱤᱥᱚᱨ ᱨᱮᱱ ᱦᱚᱲ ᱠᱚᱫᱚ ᱛᱤᱥ ᱦᱚᱸ ᱱᱤᱦᱟᱹᱛ ᱜᱤᱰᱤ ᱟᱠᱟᱱ ᱫᱚ ᱵᱟᱹᱧ ᱧᱮᱞ ᱟᱠᱟᱫ ᱠᱚᱣᱟ᱾ ᱟᱨ ᱢᱤᱫ ᱡᱟᱭᱜᱟ ᱨᱮᱫᱚ ᱢᱮᱱᱮᱫ ᱠᱟᱱᱟ ᱡᱮ, ᱩᱱᱠᱩ ᱫᱚ, ᱦᱤᱱᱫᱤ ᱛᱮᱠᱚ ᱢᱮᱱᱮᱫ ᱠᱟᱱᱟ, "टुकड़े मांगते नहीं देखा है", ᱢᱮᱛᱟᱜ ᱢᱮ, ᱠᱚᱭ ᱵᱟᱲᱟᱭ ᱫᱚ ᱵᱟᱹᱧ ᱧᱮᱞ ᱟᱠᱟᱫ ᱠᱚᱣᱟ᱾ ᱫᱩᱞᱟᱹᱲᱤᱭᱟᱹ ᱠᱚ, ᱤᱥᱥᱚᱨ ᱫᱚ ᱩᱱᱟᱹᱜ ᱥᱚᱨᱚᱥ ᱤᱥᱥᱚᱨ ᱠᱟᱱᱟ, ᱤᱥᱥᱚᱨ ᱫᱚ ᱩᱱᱟᱹᱜ ᱵᱷᱟᱹᱜᱤ ᱤᱥᱥᱚᱨ ᱠᱟᱱᱟ᱾ ᱛᱤᱱᱨᱮ ᱟᱹᱰᱤ ᱵᱷᱚᱨᱥᱟ ᱥᱟᱞᱟᱜ ᱩᱱᱤᱭᱟᱜ ᱯᱟᱹᱛᱭᱟᱹᱣ ᱠᱚᱨᱮ ᱵᱚᱱ ᱟᱹᱨᱤ ᱵᱟᱸᱫᱮᱭᱟ, ᱚᱱᱟ ᱵᱚᱱ ᱜᱟᱸᱰᱚᱱᱟ, ᱤᱥᱥᱚᱨ ᱵᱟᱵᱟ ᱫᱚ ᱟᱵᱚᱣᱟᱜ ᱡᱚᱛᱚ ᱡᱟᱹᱨᱩᱲᱟᱜ ᱠᱚ ᱩᱱᱤ ᱫᱚᱭ ᱪᱤᱠᱟᱹᱣ ᱵᱚᱱᱟ, ᱩᱱᱤ ᱮᱢ ᱟᱨᱮ ᱟᱱᱴᱟᱣ ᱫᱟᱲᱮᱭᱟᱵᱚᱱᱟ᱾ ᱛᱮᱥᱟᱨᱟᱜ, ᱱᱚᱣᱟ ᱡᱤᱛ ᱧᱟᱢ ᱞᱟᱹᱜᱤᱫ ᱫᱚ, ᱢᱮᱛᱟᱜ ᱢᱮ, ᱫᱟᱹᱱᱫᱤ ᱪᱮᱛᱟᱱ ᱨᱮ ᱡᱤᱛ ᱧᱟᱢ ᱞᱟᱹᱜᱤᱫ ᱫᱚ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚ ᱫᱚ 31 ᱠᱟᱹᱞᱤ ᱠᱷᱚᱱ 34 ᱠᱟᱹᱞᱤ, ᱢᱮᱛᱟᱜ ᱢᱮ, ᱢᱟᱛᱷᱟᱭᱟᱜ 6 ᱦᱟᱹᱴᱤᱧ ᱟᱨ ᱚᱱᱟ ᱨᱮᱭᱟᱜ 31 ᱠᱟᱹᱞᱤ ᱠᱷᱚᱱ 34 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱡᱤᱱᱤᱥ ᱫᱚᱵᱚᱱ ᱧᱟᱢᱮᱫ ᱠᱟᱱᱟ᱾ ᱟᱨ ᱱᱚᱣᱟ ᱫᱚ ᱱᱚᱣᱟ ᱜᱮ ᱡᱮ ᱫᱟᱹᱱᱫᱤ ᱪᱮᱛᱟᱱ ᱨᱮ ᱡᱤᱛ ᱧᱟᱢ ᱞᱟᱹᱜᱤᱫ ᱫᱚ ᱤᱥᱥᱚᱨᱟᱜ ᱜᱚᱜ ᱟᱜ ᱠᱚᱨᱮ ᱵᱷᱚᱨᱥᱟᱜ ᱦᱩᱭᱩᱜ ᱛᱟᱵᱚᱱᱟ᱾ ᱛᱤᱱᱨᱮ ᱤᱥᱥᱚᱨᱟᱜ ᱜᱚᱜ ᱟᱜ ᱠᱚᱨᱮ ᱟᱵᱚ ᱫᱚᱵᱚᱱ ᱵᱷᱚᱨᱥᱟᱜᱼᱟ, ᱮᱸᱰᱮᱠᱷᱟᱱ ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱵᱤᱥᱮᱥ ᱠᱟᱭᱛᱮ 33 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, "ᱢᱮᱱᱠᱷᱟᱱ ᱯᱟᱹᱦᱤᱞ ᱨᱮ ᱟᱯᱮ ᱫᱚ ᱤᱥᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ, ᱮᱸᱰᱮᱠᱷᱟᱱ ᱚᱱᱟ ᱥᱟᱱᱟᱢᱟᱜ ᱯᱮ ᱧᱟᱢᱟ᱾" ᱤᱥᱥᱚᱨᱟᱜ ᱠᱟᱛᱷᱟ ᱨᱮᱵᱚᱱ ᱯᱟᱲᱦᱟᱣ ᱧᱟᱢᱮᱫ ᱠᱟᱱᱟ ᱡᱮ ᱱᱚᱰᱮ ᱟᱵᱚ ᱫᱚᱵᱚᱱ ᱜᱚᱜ ᱟᱜ ᱵᱚᱱ ᱧᱟᱢ ᱟᱠᱟᱫᱟ᱾ ᱵᱟᱭᱵᱮᱞ ᱨᱮ ᱟᱭᱢᱟ ᱩᱛᱟᱹᱨ ᱜᱚᱜ ᱟᱜ ᱢᱮᱱᱟᱜᱼᱟ᱾ ᱟᱫᱚᱢ ᱦᱚᱲ ᱠᱚ ᱢᱮᱱᱟ ᱡᱮ ᱠᱚᱢ ᱥᱮ ᱠᱚᱢ 3000 ᱜᱟᱱ ᱜᱚᱜ ᱟᱜ ᱠᱚ ᱢᱮᱱᱟᱜᱼᱟ᱾ ᱢᱟᱛᱷᱟᱭᱟᱜ ᱵᱷᱟᱜᱮ ᱥᱚᱢᱵᱟᱫ 6 ᱦᱟᱹᱴᱤᱧ ᱟᱨ 33 ᱠᱟᱹᱞᱤ ᱦᱚᱸ ᱚᱱᱟ ᱢᱟᱨᱟᱝ ᱜᱚᱜ ᱟᱜ ᱠᱚ ᱢᱩᱫᱽᱨᱮ ᱢᱤᱫᱴᱮᱱ ᱜᱚᱜ ᱟᱜ ᱠᱟᱱᱟ᱾ ᱟᱨ ᱱᱚᱰᱮ ᱫᱚ ᱟᱵᱚ ᱫᱚᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱫᱚ ᱟᱵᱚᱭ ᱢᱮᱛᱟᱵᱚᱱ ᱠᱟᱱᱟ ᱡᱮ ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱠᱚ ᱵᱚᱱ ᱧᱟᱢ ᱢᱟᱲᱟᱝ ᱠᱷᱟᱱ ᱟᱵᱚᱣᱟᱜ ᱡᱚᱛᱚ ᱡᱟᱹᱨᱩᱲᱟᱜ ᱠᱚᱫᱚ ᱯᱩᱨᱟᱹᱜ ᱛᱟᱵᱚᱱᱟ᱾ ᱡᱤᱥᱩ ᱫᱚ ᱵᱟᱨᱭᱟ ᱠᱟᱛᱷᱟ ᱱᱚᱰᱮ ᱫᱚ ᱧᱟᱢ ᱢᱟᱲᱟᱝ ᱵᱟᱵᱚᱫ ᱛᱮ ᱢᱮᱛᱟᱵᱚᱱ ᱠᱟᱱᱟ᱾ ᱯᱟᱹᱦᱤᱞᱟᱜ ᱫᱚ ᱩᱱᱤᱭᱟᱜ ᱨᱟᱡᱽ ᱧᱟᱢ ᱢᱟᱲᱟᱝ ᱵᱟᱵᱚᱫ ᱛᱮ ᱢᱮᱛᱟᱵᱚᱱ ᱠᱟᱱᱟ᱾ ᱩᱱᱤᱭᱟᱜ, ᱢᱮᱛᱟᱜ ᱢᱮ, ᱛᱤᱨᱮ ᱩᱱᱤᱭᱟᱜ ᱨᱟᱡᱽ ᱵᱚᱱ ᱧᱟᱢ ᱢᱟᱲᱟᱝᱟ, ᱛᱚᱵᱮ ᱠᱷᱟᱱ ᱟᱵᱚ ᱫᱚ ᱡᱚᱛᱚ ᱡᱤᱱᱤᱥ ᱵᱚᱱ ᱮᱢ ᱦᱚᱪᱚ᱾ ᱩᱱᱤᱭᱟᱜ ᱨᱟᱡᱽ ᱫᱚ ᱪᱮᱫ ᱠᱟᱱᱟ? ᱩᱱᱤᱭᱟᱜ ᱨᱟᱡᱽ ᱨᱮᱭᱟᱜ ᱢᱚᱛᱞᱚᱵ ᱫᱚ ᱠᱟᱱᱟ ᱩᱱᱤᱭᱟᱜ ᱥᱟᱥᱚᱱ ᱟᱵᱚᱣᱟᱜ ᱡᱤᱭᱚᱱ ᱨᱮ᱾ ᱤᱥᱚᱨ ᱵᱟᱵᱟ ᱫᱚ ᱨᱟᱡᱟ ᱠᱟᱱᱟ᱾ ᱟᱨ ᱛᱤᱱᱨᱮ ᱟᱵᱚ ᱫᱚ ᱟᱵᱚᱣᱟᱜ ᱡᱤᱭᱚᱱ ᱨᱮᱵᱚᱱ ᱟᱲᱟᱜ ᱟᱭᱟ, ᱟᱨ ᱛᱤᱱᱨᱮ ᱩᱱᱤ ᱫᱚ ᱟᱵᱚᱣᱟᱜ ᱡᱤᱭᱚᱱᱮ ᱥᱟᱥᱚᱱᱟ, ᱛᱚᱵᱮ ᱠᱷᱟᱱ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱫᱚ ᱩᱱᱤᱭᱟᱜ ᱨᱟᱡᱽ ᱵᱚᱱ ᱧᱟᱢ ᱢᱟᱲᱟᱝ ᱮᱫ ᱠᱟᱱᱟ᱾ ᱟᱨ ᱚᱱᱟ ᱨᱮᱭᱟᱜ ᱢᱚᱛᱞᱚᱵ ᱫᱚ ᱠᱟᱱᱟ ᱩᱱᱤᱭᱟᱜ ᱦᱩᱠᱩᱢ ᱠᱚᱵᱚᱱ ᱵᱟᱛᱟᱣᱟ᱾ ᱛᱤᱨᱮ ᱟᱵᱚ ᱫᱚ ᱩᱱᱤᱭᱟᱜ ᱦᱩᱠᱩᱢ ᱠᱚᱵᱚᱱ ᱵᱟᱛᱟᱣᱟ, ᱚᱱᱟ ᱫᱚ ᱱᱚᱣᱟᱭ ᱥᱚᱫᱚᱨᱟ ᱡᱮ ᱟᱵᱚ ᱫᱚ ᱩᱱᱤᱭᱟᱜ ᱨᱟᱡᱽ ᱵᱚᱱ ᱧᱟᱢᱮᱫ ᱵᱟᱲᱟᱭᱮᱫ ᱠᱟᱱ ᱛᱟᱭᱟ, ᱩᱱᱤᱭᱟᱜ ᱨᱟᱡᱽ ᱵᱚᱱ ᱥᱮᱸᱫᱽᱨᱟ ᱵᱟᱲᱟᱭᱮᱫ ᱠᱟᱱ ᱛᱟᱭᱟ᱾ ᱫᱚᱥᱟᱨᱟᱜ ᱧᱟᱢ ᱵᱟᱲᱟᱭ ᱨᱮᱭᱟᱜ ᱵᱟᱵᱚᱫ ᱫᱚ ᱠᱟᱱᱟ ᱩᱱᱤᱭᱟᱜ ᱫᱷᱚᱨᱚᱢ ᱧᱟᱢ ᱵᱟᱲᱟᱭ᱾ ᱮᱠᱮᱱ ᱨᱟᱡᱽ ᱧᱟᱢ ᱵᱟᱲᱟ ᱠᱟᱛᱮ ᱫᱚ ᱵᱟᱝ, ᱵᱤᱪᱠᱚᱢ ᱟᱵᱚ ᱫᱚ ᱩᱱᱤᱭᱟᱜ ᱫᱷᱚᱨᱚᱢ ᱦᱚᱸ ᱧᱟᱢ ᱵᱟᱲᱟᱭ ᱨᱮᱭᱟᱜ ᱡᱟᱹᱨᱩᱲ ᱢᱮᱱᱟᱜᱼᱟ᱾ ᱢᱮᱛᱟᱜ ᱢᱮ, ᱟᱵᱚ ᱫᱚ ᱫᱤᱱᱟᱹᱢ ᱦᱤᱞᱳᱜ ᱢᱟᱹᱥᱤ ᱞᱮᱠᱟ ᱦᱩᱭᱩᱜ ᱞᱟᱹᱜᱤᱫ ᱠᱩᱨᱩᱢᱩᱴᱩᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱫᱷᱚᱨᱚᱢ ᱡᱤᱭᱚᱱ ᱨᱮᱭᱟᱜ ᱨᱮᱸᱜᱮᱡ ᱟᱨ ᱛᱮᱛᱟᱝ ᱟᱵᱚ ᱨᱮᱫᱚ ᱦᱩᱭᱩᱜ ᱡᱟᱹᱨᱩᱲ ᱠᱟᱱᱟ᱾ ᱛᱤᱱᱨᱮ ᱟᱵᱚ ᱫᱚᱵᱚᱱ ᱚᱱᱠᱟᱭᱟ, ᱛᱚᱵᱮ ᱠᱷᱟᱱ ᱚᱱᱟ ᱜᱚᱜ ᱟᱜ ᱚᱠᱟ ᱫᱚ ᱤᱥᱚᱨ ᱵᱟᱵᱟ ᱟᱵᱚ ᱞᱟᱹᱜᱤᱫ ᱮᱢ ᱟᱠᱟᱫ, ᱟᱵᱚ ᱫᱚ ᱟᱵᱚᱣᱟᱜ ᱡᱤᱭᱚᱱ ᱨᱮ ᱚᱱᱟ ᱵᱚᱱ ᱧᱮᱞ ᱫᱟᱲᱮᱭᱟᱜᱼᱟ᱾ ᱩᱱᱤᱭᱟᱜ ᱫᱷᱚᱨᱚᱢ ᱟᱨ ᱩᱱᱤᱭᱟᱜ ᱨᱟᱡᱽ ᱠᱚ ᱧᱟᱢ ᱵᱟᱲᱟᱭ ᱨᱮᱭᱟᱜ ᱢᱚᱛᱞᱚᱵ ᱫᱚ ᱱᱚᱣᱟ ᱦᱚᱸ ᱠᱟᱱ ᱜᱮᱭᱟ ᱡᱮ ᱟᱵᱚ ᱫᱚ ᱫᱤᱱᱟᱹᱢ ᱦᱤᱞᱳᱜ ᱟᱵᱚᱣᱟᱜ ᱡᱤᱭᱚᱱ ᱨᱮ ᱠᱟᱹᱭ ᱪᱮᱛᱟᱱ ᱨᱮ ᱡᱮᱢᱚᱱ ᱡᱤᱛ ᱵᱚᱱ ᱧᱟᱢ, ᱟᱨ ᱟᱵᱚᱣᱟᱜ ᱡᱤᱭᱚᱱ ᱨᱮ ᱡᱮᱢᱚᱱ ᱢᱤᱫᱴᱮᱱ ᱫᱷᱚᱨᱚᱢ ᱟᱪᱚᱨᱚᱱ ᱠᱚ, ᱫᱷᱚᱨᱚᱢ ᱵᱮᱣᱦᱟᱨ ᱠᱚ ᱦᱟᱨᱟ ᱤᱫᱤᱜ ᱢᱟ᱾ ᱮᱱᱛᱮᱫ, ᱛᱤᱱ ᱦᱟᱹᱵᱤᱡ ᱵᱟᱵᱚᱱ ᱱᱚᱝᱠᱟᱭᱟ, ᱟᱵᱚ ᱫᱚ ᱤᱥᱚᱨᱟᱜ ᱜᱚᱜ ᱟᱜ ᱠᱚ ᱟᱵᱚᱣᱟᱜ ᱡᱤᱭᱚᱱ ᱨᱮ ᱵᱟᱵᱚᱱ ᱧᱮᱞ ᱯᱩᱨᱟᱹᱣ ᱫᱟᱲᱮᱭᱟᱜᱼᱟ᱾ ᱟᱨ ᱟᱵᱚ ᱫᱚ ᱜᱟᱞᱟᱛᱤ ᱨᱮ ᱚᱞ ᱠᱟᱱ 5ᱭᱟᱜ ᱦᱟᱹᱴᱤᱧ 22 ᱠᱟᱹᱞᱤ ᱟᱨ 23 ᱠᱟᱹᱞᱤ ᱨᱮ ᱚᱠᱟ ᱡᱤᱣᱤ ᱨᱮᱭᱟᱜ ᱡᱚ ᱠᱚ ᱢᱮᱱᱟᱜ, ᱚᱱᱟ ᱠᱚ ᱛᱤᱱᱨᱮ ᱟᱵᱚᱣᱟᱜ ᱡᱤᱭᱚᱱ ᱨᱮ ᱦᱟᱨᱟᱜᱼᱟ, ᱛᱤᱱᱨᱮ ᱚᱱᱟ ᱵᱤᱠᱥᱤᱛᱚᱜᱼᱟ, ᱛᱚᱵᱮ ᱠᱷᱟᱱ ᱟᱵᱚ ᱫᱚ ᱪᱮᱫ ᱵᱚᱱ ᱪᱤᱠᱟ ᱫᱟᱲᱮᱭᱟᱜᱼᱟ? ᱩᱱᱤᱭᱟᱜ ᱨᱟᱡᱽ ᱟᱨ ᱫᱷᱚᱨᱚᱢ ᱠᱚᱵᱚᱱ ᱧᱟᱢ ᱢᱟᱲᱟᱝ ᱮᱫ ᱠᱟᱱᱟ, ᱱᱚᱣᱟᱭ ᱥᱚᱫᱚᱨᱟ᱾ ᱚᱸᱰᱮ ᱫᱚ ᱚᱞ ᱠᱟᱱᱟ, ᱢᱮᱱᱠᱷᱟᱱ ᱥᱚᱱᱚᱛ ᱡᱤᱣᱤ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱥᱴᱟᱹᱣ, ᱵᱷᱟᱹᱞᱟᱹᱭ, ᱯᱟᱹᱛᱭᱟᱹᱨ, ᱢᱟᱹᱦᱤᱨ ᱟᱨ ᱥᱟᱢᱵᱲᱟᱣ᱾ ᱟᱨ ᱱᱚᱝᱠᱟᱱᱟᱜ ᱠᱚ ᱵᱤᱨᱩᱫᱽ ᱨᱮ ᱟᱹᱱ ᱫᱚ ᱵᱟᱹᱱᱩᱜ ᱟᱱᱟ᱾ ᱟᱵᱚᱣᱟᱜ ᱡᱤᱭᱚᱱ ᱨᱮ ᱫᱮᱵᱚᱱ ᱠᱩᱨᱩᱢᱩᱴᱩᱭ ᱢᱟ, ᱩᱱᱤᱭᱟᱜ ᱫᱷᱚᱨᱚᱢ ᱵᱚᱱ ᱧᱟᱢ ᱢᱟᱲᱟᱝ ᱢᱟ᱾ ᱢᱮᱛᱟᱜ ᱢᱮ, ᱡᱤᱣᱤ ᱛᱮᱭᱟᱜ ᱡᱚ ᱠᱚᱦᱚᱸ ᱟᱵᱚᱣᱟᱜ ᱡᱤᱭᱚᱱ ᱨᱮ ᱱᱚᱝᱠᱟ ᱵᱟᱲᱮ ᱧᱟᱢᱚᱜᱚᱜ ᱢᱟ᱾ ᱟᱫᱚ ᱮᱠᱮᱱ ᱱᱚᱣᱟ ᱠᱚᱫᱚ ᱮᱠᱮᱱ ᱢᱟᱸᱰᱮᱨ ᱨᱮ ᱞᱟᱹᱜᱤᱫ ᱫᱚ ᱵᱟᱝ ᱠᱟᱱᱟ᱾ ᱱᱚᱣᱟ ᱠᱚ ᱡᱚ ᱚᱠᱟ ᱟᱵᱚᱣᱟᱜ ᱡᱤᱭᱚᱱ ᱨᱮ ᱧᱮᱞᱚᱜᱚᱜ ᱡᱟᱹᱨᱩᱲ ᱠᱟᱱ, ᱱᱚᱣᱟ ᱠᱚ ᱢᱚᱡᱽ ᱵᱮᱣᱦᱟᱨ ᱟᱵᱚᱣᱟᱜ ᱡᱤᱭᱚᱱ ᱨᱮ ᱚᱠᱟ ᱧᱮᱞᱚᱜᱚᱜ ᱡᱟᱹᱨᱩᱲ ᱠᱟᱱ, ᱮᱠᱮᱱ ᱢᱟᱸᱰᱮᱨ ᱨᱮ, ᱮᱠᱮᱱ ᱜᱤᱨᱡᱟᱹ ᱨᱮ ᱞᱟᱹᱜᱤᱫ ᱫᱚ ᱵᱟᱝ ᱠᱟᱱᱟ᱾ ᱵᱤᱪᱠᱚᱢ ᱛᱤᱨᱮ ᱟᱵᱚ ᱫᱚ ᱜᱤᱨᱡᱟᱹ ᱠᱷᱚᱱ ᱵᱟᱦᱨᱮ ᱨᱮᱵᱚᱱ ᱛᱟᱦᱮᱱ ᱠᱟᱱᱟ, ᱵᱟᱦᱨᱮ ᱠᱟᱹᱢᱤ ᱡᱟᱭᱜᱟ ᱨᱮᱵᱚᱱ ᱛᱟᱦᱮᱱ ᱠᱟᱱᱟ, ᱥᱮ ᱚᱞᱚᱜ ᱯᱟᱲᱦᱟᱜ ᱡᱟᱭᱜᱟ ᱨᱮᱵᱚᱱ ᱛᱟᱦᱮᱱ ᱠᱟᱱᱟ, ᱥᱮ ᱡᱟᱦᱟᱸ ᱨᱮᱜᱮ ᱵᱚᱱ ᱛᱟᱦᱮᱱ ᱠᱟᱱ, ᱚᱸᱰᱮ ᱦᱚᱸ ᱧᱮᱞᱚᱜᱚᱜ ᱡᱟᱹᱨᱩᱲ ᱠᱟᱱᱟ᱾ ᱛᱤᱱᱨᱮ ᱱᱚᱣᱟ ᱠᱚ ᱡᱤᱱᱤᱥ ᱟᱵᱚᱣᱟᱜ ᱡᱤᱭᱚᱱ ᱨᱮᱵᱚᱱ ᱧᱮᱞ ᱦᱚᱪᱚᱭᱟ, ᱧᱮᱞᱚᱜᱚᱜ ᱛᱟᱵᱚᱱᱟ, ᱛᱚᱵᱮ ᱠᱷᱟᱱ ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱟᱨ ᱛᱤᱨᱮ ᱫᱟᱹᱱᱫᱤ ᱪᱮᱛᱟᱱ ᱨᱮ ᱡᱤᱛ ᱵᱚᱱ ᱧᱟᱢᱟ, ᱥᱚᱸᱜᱮ ᱛᱮᱫᱚ ᱟᱵᱚᱣᱟᱜ ᱡᱤᱭᱚᱱ ᱨᱮ ᱱᱚᱣᱟ ᱦᱩᱭᱩᱜᱼᱟ ᱡᱮ ᱟᱵᱚ ᱫᱚ ᱤᱥᱚᱨᱟᱜ ᱜᱚᱜ ᱟᱜ ᱠᱚ ᱚᱠᱟ ᱢᱮᱱᱟᱜ, ᱚᱱᱟ ᱵᱚᱱ ᱧᱮᱞ ᱫᱟᱲᱮᱭᱟᱜᱼᱟ᱾ ᱤᱥᱚᱨ ᱵᱟᱵᱟ ᱟᱵᱚ ᱞᱟᱹᱜᱤᱫ ᱪᱮᱫ ᱮ ᱫᱚᱦᱚ ᱠᱟᱫᱟ, ᱚᱱᱟ ᱠᱚ ᱟᱵᱚᱣᱟᱜ ᱡᱤᱭᱚᱱ ᱨᱮ ᱚᱱᱟ ᱫᱚᱵᱚᱱ ᱯᱩᱨᱟᱹ ᱵᱚᱱ ᱧᱮᱞ ᱫᱟᱲᱮᱭᱟᱜᱼᱟ᱾ ᱟᱫᱚ ᱫᱮᱞᱟ ᱮᱸᱰᱮᱠᱷᱟᱱ ᱟᱞᱚᱵᱚᱱ ᱫᱟᱹᱱᱫᱤᱜ ᱢᱟ᱾ ᱟᱨ ᱡᱮᱞᱮᱠᱟ ᱵᱚᱱ ᱯᱟᱲᱦᱟᱣ ᱠᱮᱫᱟ ᱡᱮ ᱟᱵᱚ ᱫᱚ ᱪᱮᱫᱟᱜ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ? ᱟᱨ ᱱᱚᱣᱟ ᱦᱚᱸᱵᱚᱱ ᱧᱮᱞᱮᱫ ᱠᱟᱱᱟ ᱡᱮ ᱫᱟᱹᱱᱫᱤᱜ ᱪᱮᱛᱟᱱ ᱨᱮ ᱡᱤᱛ ᱧᱟᱢ ᱞᱟᱹᱜᱤᱫ ᱪᱮᱫ ᱪᱤᱠᱟᱭ ᱡᱟᱹᱨᱩᱲ ᱠᱟᱱᱟ? ᱟᱵᱚ ᱫᱚ ᱟᱵᱚᱣᱟᱜ ᱡᱤᱭᱚᱱ ᱚᱱᱠᱟ ᱵᱚᱱ ᱥᱟᱯᱲᱟᱣ ᱢᱟ, ᱡᱮᱢᱚᱱ ᱟᱵᱚ ᱫᱚ ᱵᱤᱱ ᱫᱟᱹᱱᱫᱤ ᱡᱤᱭᱚᱱ ᱵᱚᱱ ᱠᱷᱮᱢᱟᱣ ᱫᱟᱲᱮᱭᱟᱜ᱾ ᱟᱨ ᱚᱱᱠᱟᱛᱮ ᱤᱥᱚᱨᱟᱜ ᱵᱷᱚᱨ ᱠᱚ ᱟᱵᱚᱣᱟᱜ ᱡᱤᱭᱚᱱ ᱨᱮ ᱡᱚᱛᱚ ᱠᱚᱵᱚᱱ ᱧᱮᱞ ᱫᱟᱲᱮᱭᱟᱜ ᱢᱟ᱾ ᱤᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱛᱮᱦᱮᱧ ᱟᱵᱚ ᱫᱚ ᱠᱷᱟᱴᱚ ᱛᱮᱵᱚᱱ ᱟᱸᱡᱚᱢ ᱠᱮᱫᱟ ᱡᱮ ᱟᱵᱚ ᱫᱚ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ ᱢᱮᱱᱛᱮ᱾ ᱪᱮᱫᱟᱜ ᱡᱮ ᱫᱟᱹᱱᱫᱤ ᱠᱟᱛᱮ ᱟᱵᱚ ᱫᱚ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱛᱤᱨᱮᱵᱚᱱ ᱫᱟᱹᱱᱫᱤᱜ ᱠᱟᱱᱟ, ᱟᱵᱚ ᱫᱚ ᱱᱟᱥᱮ ᱯᱟᱹᱛᱭᱟᱹᱣ ᱠᱚᱵᱚᱱ ᱦᱩᱭᱩᱜ ᱠᱟᱱᱟ᱾ ᱟᱨ ᱵᱚᱱ ᱫᱟᱹᱱᱫᱤᱜ ᱞᱮᱱᱠᱷᱟᱱ ᱟᱵᱚ ᱫᱚ ᱵᱚᱸᱜᱟᱱ ᱥᱮᱣᱟ ᱦᱚᱲ ᱠᱚᱣᱟᱜ ᱥᱚᱵᱷᱟᱣ ᱵᱚᱱ ᱟᱯᱱᱟᱣ ᱡᱚᱝ ᱠᱟᱱᱟ᱾ ᱚᱱᱟ ᱤᱭᱟᱹᱛᱮ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ᱾ ᱟᱫᱚ ᱪᱤᱱᱛᱟᱹ ᱪᱮᱛᱟᱱ ᱨᱮ ᱡᱤᱛ ᱧᱟᱢ ᱞᱟᱹᱜᱤᱫ ᱦᱚᱸᱵᱚᱱ ᱧᱮᱞ ᱠᱮᱫᱟ ᱡᱮ ᱟᱵᱚ ᱫᱚ ᱟᱵᱚᱣᱟᱜ ᱫᱟᱢ ᱩᱨᱩᱢ ᱡᱟᱹᱨᱩᱲ ᱠᱟᱱ ᱛᱟᱵᱚᱱᱟ, ᱛᱤᱱᱟᱹᱜ ᱵᱚᱱ ᱫᱟᱢᱟᱱᱟ ᱢᱮᱱᱛᱮ᱾ ᱟᱨ ᱤᱥᱚᱨᱟᱜ ᱩᱯᱟᱹᱭ ᱨᱮ ᱟᱵᱚ ᱫᱚ ᱫᱷᱮᱭᱟᱱ ᱠᱮᱱᱫᱨᱤᱛ ᱡᱟᱹᱨᱩᱲ ᱠᱟᱱ ᱛᱟᱵᱚᱱᱟ᱾ ᱛᱮᱥᱟᱨᱟᱜ ᱵᱚᱱ ᱧᱮᱞ ᱠᱮᱫᱟ ᱡᱮ ᱟᱵᱚ ᱫᱚ ᱩᱱᱤᱭᱟᱜ ᱜᱚᱜ ᱟᱜ ᱠᱚ ᱨᱮ ᱟᱵᱚ ᱫᱚ ᱵᱤᱥᱣᱟᱹᱥᱚᱜ ᱥᱮ ᱵᱷᱚᱨᱥᱟᱜ ᱡᱟᱹᱨᱩᱲ ᱠᱟᱱ ᱛᱟᱵᱚᱱᱟ᱾ ᱛᱤᱨᱮᱵᱚᱱ ᱱᱚᱝᱠᱟᱭᱟ, ᱟᱵᱚ ᱫᱚ ᱫᱟᱹᱱᱫᱤ ᱪᱮᱛᱟᱱ ᱨᱮ ᱡᱤᱛ ᱵᱚᱱ ᱧᱟᱢᱟ᱾ ᱟᱨ ᱤᱥᱚᱨ ᱵᱟᱵᱟ ᱦᱟᱦᱟᱲᱟ ᱞᱮᱠᱟᱛᱮ ᱩᱯᱟᱹᱭ ᱠᱚ, ᱵᱷᱚᱨ ᱠᱚ ᱟᱨ ᱫᱟᱱ ᱠᱚ ᱟᱵᱚᱣᱟᱜ ᱡᱤᱭᱚᱱ ᱨᱮᱵᱚᱱ ᱧᱮᱞ ᱫᱟᱲᱮᱭᱟᱜᱼᱟ᱾ ᱟᱥᱚᱜ ᱟᱹᱧ ᱟᱯᱮ ᱡᱚᱛᱚ ᱠᱚ ᱤᱥᱚᱨ ᱵᱟᱵᱟᱭ ᱵᱷᱚᱨ ᱟᱯᱮᱭᱟ᱾ ᱟᱨ ᱱᱚᱣᱟ ᱫᱟᱹᱱᱫᱤ ᱪᱮᱛᱟᱱ ᱨᱮ ᱢᱤᱢᱤᱫ ᱠᱚ ᱟᱵᱚ ᱫᱚ ᱡᱤᱛ ᱵᱚᱱ ᱧᱟᱢᱟ᱾ ᱦᱩᱭ ᱫᱟᱲᱮᱭᱟᱜ ᱯᱟᱥᱮᱡ ᱛᱮᱦᱮᱧ ᱦᱟᱹᱵᱤᱡ ᱡᱟᱦᱟᱱᱟᱜ ᱠᱟᱹᱴᱤᱡ ᱠᱟᱹᱴᱤᱡ ᱠᱟᱛᱷᱟ ᱨᱮᱜᱮ ᱟᱵᱚ ᱫᱚᱵᱚᱱ ᱫᱟᱹᱱᱫᱤᱜ ᱠᱟᱱ ᱛᱟᱦᱮᱸᱜᱼᱟ, ᱢᱮᱱᱠᱷᱟᱱ ᱤᱥᱚᱨ ᱵᱟᱵᱟᱣᱟᱜ ᱠᱟᱛᱷᱟ ᱨᱮᱵᱚᱱ ᱟᱸᱡᱚᱢ ᱠᱮᱫᱟ ᱡᱮ ᱟᱵᱚ ᱫᱚ ᱵᱟᱝ ᱫᱟᱹᱱᱫᱤᱜ ᱡᱟᱹᱨᱩᱲ ᱠᱟᱱ ᱛᱟᱵᱚᱱᱟ᱾ ᱮᱱᱛᱮ ᱵᱚᱱ ᱫᱟᱹᱱᱫᱤ ᱠᱟᱛᱮ ᱟᱵᱚ ᱫᱚ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱫᱟᱹᱱᱫᱤ ᱞᱮᱱᱠᱷᱟᱱ ᱵᱚᱱ ᱱᱟᱥᱮ ᱯᱟᱹᱛᱭᱟᱹᱣ ᱠᱚᱵᱚᱱ ᱦᱩᱭᱩᱜᱼᱟ᱾ ᱫᱟᱹᱱᱫᱤ ᱞᱮᱱᱠᱷᱟᱱ ᱟᱵᱚ ᱫᱚ ᱪᱮᱫ ᱵᱚᱱ ᱪᱤᱠᱟ ᱫᱟᱲᱮᱭᱟᱜ ᱠᱟᱱᱟ? ᱱᱚᱣᱟ ᱟᱵᱚᱣᱟᱜ ᱵᱤᱥᱣᱟᱥ ᱥᱚᱵᱷᱟᱣ ᱫᱚ ᱵᱟᱝ, ᱵᱤᱪᱠᱚᱢ ᱚᱵᱤᱥᱣᱟᱥ ᱥᱚᱵᱷᱟᱣ ᱵᱚᱱ ᱩᱫᱩᱜ ᱮᱫ ᱠᱟᱱᱟ᱾ ᱤᱥᱚᱨ ᱵᱟᱵᱟ ᱟᱯᱮ ᱡᱚᱛᱚ ᱠᱚᱭ ᱵᱷᱚᱨ ᱵᱚᱱ ᱢᱟ᱾ ᱟᱨ ᱟᱵᱚ ᱫᱚ ᱩᱱᱤᱭᱟᱜ ᱪᱮᱫ ᱵᱚᱱ, ᱟᱵᱚᱣᱟᱜ ᱫᱟᱢ ᱵᱚᱱ ᱩᱨᱩᱢ ᱠᱟᱛᱮ, ᱟᱨ ᱩᱱᱤᱭᱟᱜ ᱩᱯᱟᱹᱭ ᱵᱚᱱ ᱧᱮᱞ ᱛᱮ, ᱟᱨ ᱩᱱᱤᱭᱟᱜ ᱜᱚᱜ ᱠᱚᱨᱮ ᱵᱚᱱ ᱯᱟᱹᱛᱭᱟᱹᱜ ᱛᱮ, ᱫᱟᱹᱱᱫᱤ ᱪᱮᱛᱟᱱ ᱨᱮ ᱡᱤᱛ ᱵᱚᱱ ᱧᱟᱢ ᱢᱟ᱾ ᱤᱥᱚᱨ ᱵᱟᱵᱟ ᱡᱚᱛᱚ ᱠᱚᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱧᱩᱛᱩᱢ ᱛᱮ᱾ ᱟᱢᱟᱜ ᱥᱚᱥᱚᱨ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ, ᱟᱢᱨᱮᱱ ᱜᱩᱛᱤᱢ ᱞᱟᱲᱪᱟᱲ ᱠᱮᱫᱮ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱟᱞᱮ ᱡᱚᱛᱚ ᱠᱚᱣᱟᱜ ᱡᱤᱭᱚᱱ ᱨᱮ ᱦᱩᱭᱩᱜ ᱢᱮ ᱯᱨᱚᱵᱷᱩ, ᱟᱞᱮᱭᱟᱜ ᱡᱤᱭᱚᱱ ᱨᱮ ᱡᱩᱫᱤ ᱫᱟᱹᱱᱫᱤ ᱠᱚ, ᱵᱷᱟᱵᱽᱱᱟ ᱠᱚ, ᱪᱤᱱᱛᱟᱹ ᱠᱚ ᱢᱮᱱᱟᱜ ᱠᱷᱟᱱ, ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱮᱫ ᱠᱟᱱᱟ, ᱚᱱᱟ ᱟᱞᱮᱭᱟᱜ ᱡᱤᱭᱚᱱ ᱠᱷᱚᱱ ᱥᱟᱺᱜᱤᱧᱚᱜ ᱢᱟ᱾ ᱮ ᱤᱥᱚᱨ ᱵᱟᱵᱟ, ᱟᱞᱮ ᱫᱚ ᱡᱮᱢᱚᱱ ᱟᱢᱟᱜ ᱩᱯᱟᱹᱭ ᱠᱚᱞᱮ ᱵᱮᱸᱜᱮᱫᱼᱟ, ᱮ ᱤᱥᱚᱨ ᱵᱟᱵᱟ, ᱟᱞᱮᱭᱟᱜ ᱫᱟᱢ ᱞᱮ ᱩᱨᱩᱢ ᱛᱟᱞᱮ, ᱟᱨ ᱟᱢᱟᱜ ᱜᱚᱜ ᱟᱜ ᱠᱚ ᱟᱞᱮᱭᱟᱜ ᱡᱤᱭᱚᱱ ᱨᱮ ᱚᱠᱟ ᱢᱮᱱᱟᱜ, ᱚᱱᱟ ᱨᱮᱞᱮ ᱵᱷᱚᱨᱥᱟᱜ ᱢᱟ᱾ ᱟᱨ ᱚᱱᱠᱟ ᱞᱮᱠᱟᱛᱮ ᱵᱟᱵᱟ, ᱟᱞᱮ ᱫᱚ ᱫᱟᱹᱱᱫᱤ ᱪᱮᱛᱟᱱ ᱨᱮ ᱡᱤᱛ ᱞᱮ ᱧᱟᱢ᱾ ᱮᱱᱛᱮ ᱫᱟᱹᱱᱫᱤ ᱠᱟᱛᱮ ᱪᱮᱫ ᱦᱚᱸ ᱵᱟᱞᱮ ᱪᱤᱠᱟ ᱫᱟᱲᱮᱭᱟᱜᱼᱟ᱾ ᱫᱟᱹᱱᱫᱤ ᱠᱟᱛᱮ ᱱᱟᱥᱮ ᱯᱟᱹᱛᱭᱟᱹᱣ ᱠᱚᱞᱮ ᱦᱩᱭ ᱫᱟᱲᱮᱭᱟᱜᱼᱟ᱾ ᱟᱨ ᱫᱟᱹᱱᱫᱤ ᱠᱟᱛᱮ ᱟᱞᱮᱭᱟᱜ ᱡᱤᱭᱚᱱ ᱨᱮ ᱚᱱᱟ ᱵᱚᱸᱜᱟᱱ ᱥᱮᱵᱟ ᱦᱚᱲ ᱠᱚᱣᱟᱜ ᱥᱚᱵᱷᱟᱣ ᱦᱩᱭᱩᱜᱼᱟ᱾ ᱚᱱᱟᱛᱮ ᱵᱟᱵᱟ, ᱫᱟᱭᱟ ᱟᱞᱮ ᱢᱮ, ᱟᱞᱮ ᱫᱚ ᱫᱟᱹᱱᱫᱤ ᱪᱮᱛᱟᱱ ᱨᱮ ᱟᱞᱮ ᱫᱚ ᱫᱤᱱᱟᱹᱢ ᱦᱤᱞᱳᱜ ᱡᱤᱛ ᱞᱮ ᱧᱟᱢ᱾ ᱵᱷᱟᱵᱽᱱᱟ ᱪᱮᱛᱟᱱ ᱨᱮ, ᱪᱤᱱᱛᱟᱹ ᱪᱮᱛᱟᱱ ᱨᱮ ᱫᱤᱱᱟᱹᱢ ᱦᱤᱞᱳᱜ ᱟᱞᱮ ᱫᱚᱞᱮ ᱡᱤᱛ ᱞᱮ ᱧᱟᱢ, ᱚᱱᱟ ᱞᱮ ᱵᱷᱟᱜᱟᱣ ᱤᱫᱤ, ᱟᱨ ᱟᱢ ᱨᱮ ᱢᱤᱫᱴᱮᱱ ᱟᱸᱥ ᱟᱨ ᱨᱟᱹᱥᱠᱟᱹ ᱥᱟᱞᱟᱜ ᱡᱤᱭᱚᱱ ᱞᱮ ᱠᱷᱮᱢᱟᱣ ᱫᱟᱲᱮᱭᱟᱜ ᱢᱟ᱾ ᱟᱸᱡᱚᱢ ᱡᱚᱛᱚ ᱦᱚᱲ ᱠᱚ ᱵᱷᱚᱨ ᱠᱚᱢᱮ᱾ ᱱᱤᱭᱟᱹ ᱦᱩᱰᱤᱧ ᱦᱚᱲ ᱠᱚᱭ ᱡᱚᱝ ᱫᱩᱞᱟᱹᱲ ᱵᱟᱵᱟ, ᱤᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾